ᱢᱮᱨᱚᱢ, ᱦᱟᱱᱛᱮ, ᱦᱮᱡ, ᱦᱮᱡ᱾ ᱪᱮᱫ? ᱟᱹᱰᱤ ᱴᱟᱴᱠᱟᱢ ᱥᱮᱴᱮᱨ ᱮᱱ ᱫᱚᱭᱟ᱾ ᱴᱟᱴᱠᱟᱣᱟ? ᱦᱳᱭ᱾ ᱦᱮᱡ ᱦᱩᱭᱱᱟ, ᱚᱱᱠᱟ ᱜᱮ ᱢᱤᱫᱴᱮᱡ ᱚᱥᱩᱵᱤᱫᱷᱟ ᱦᱩᱭᱱᱟ ᱟᱫᱚ᱾ ᱚ ᱦᱚ, ᱡᱟᱛᱨᱟ ᱠᱚᱫᱚ ᱯᱮ ᱪᱟᱵᱟ ᱞᱮᱜᱼᱟ ᱥᱮ ᱵᱟᱝ? ᱡᱟᱛᱨᱟᱣᱟ? ᱦᱮᱸ? ᱡᱟᱛᱨᱟ ᱫᱚ ᱪᱟᱵᱟᱭᱮᱱᱟ ᱠᱳᱱᱳ ᱢᱚᱛᱮ᱾ ᱦᱮᱸ᱾ ᱢᱮᱱᱠᱷᱟᱱ ᱢᱤᱫᱴᱮᱡ ᱟᱹᱰᱤ ᱢᱟᱨᱟᱝ ᱚᱥᱩᱵᱤᱫᱷᱟ ᱦᱩᱭᱱᱟ ᱟᱫᱚ᱾ ᱪᱮᱫ ᱚᱥᱩᱵᱤᱫᱷᱟ? ᱚᱥᱩᱵᱤᱫᱷᱟ? ᱦᱮᱸ? ᱚᱱᱟ ᱫᱚ ᱛᱟᱭᱚᱢ ᱛᱤᱧ ᱞᱟᱹᱭ ᱟᱢᱟ᱾ ᱛᱟᱭᱚᱢ ᱛᱮ ᱵᱟᱝ? ᱦᱳᱭ᱾ ᱟᱹᱰᱤ ᱴᱟᱴᱠᱟ, ᱢᱚᱴᱟ ᱧᱚᱜ ᱮᱢ ᱦᱤᱞᱤ ᱚᱸᱰᱮᱢ ᱪᱟᱞᱟᱣ ᱮᱱᱛᱮ ᱮᱥᱮᱞ ᱧᱚᱜ ᱮᱱᱟ ᱵᱟᱝ? ᱮᱥᱮᱞ ᱧᱚᱜ ᱠᱟᱱᱟ᱾ ᱟᱯᱮ ᱡᱟᱛᱨᱟ ᱯᱟᱹᱴᱤ ᱦᱚᱲ ᱫᱚ ᱟᱹᱰᱤ ᱠᱚᱰᱨᱟ ᱯᱮ ᱧᱮᱞᱚᱜᱼᱟ ᱵᱟᱝ? ᱦᱳᱭ, ᱟᱫᱚ ᱡᱚᱢ ᱧᱩ ᱠᱚ ᱠᱟᱹᱴᱤᱡ ᱴᱟᱭᱤᱢ ᱨᱮ ᱦᱩᱭᱩᱜ ᱠᱟᱱᱟ ᱥᱮ᱾ ᱠᱚᱰᱨᱟ ᱡᱚᱢᱟᱜ ᱫᱚ ᱵᱟᱝ? ᱟᱹᱰᱤ ᱠᱚᱰᱨᱟ᱾ ᱦᱮᱸ? ᱥᱩᱠᱨᱤ ᱡᱤᱞ ᱠᱚ ᱩᱛᱩ ᱟᱯᱮ? ᱦᱮᱸ, ᱦᱮᱸ᱾ ᱢᱮᱨᱚᱢ ᱡᱤᱞ? ᱦᱮᱸ᱾ ᱢᱮᱨᱚᱢ ᱡᱤᱞ ᱫᱚ ᱚᱱᱠᱟ ᱫᱚ ᱵᱟᱝᱟ, ᱦᱮᱸ᱾ ᱠᱤᱱᱛᱩ ᱥᱤᱡᱤᱱ ᱢᱩᱪᱟᱹᱫ ᱨᱮ ᱚᱱᱟ ᱫᱚ ᱠᱚ ᱮᱢᱟ ᱞᱮ᱾ ᱚᱱᱠᱟ ᱥᱤᱡᱤᱱ ᱢᱩᱪᱟᱹᱫ ᱨᱮ? ᱦᱳᱭ᱾ ᱚ ᱦᱚ, ᱛᱚᱵᱮ ᱟᱹᱰᱤ ᱠᱚᱰᱨᱟ, ᱦᱮᱸ? ᱟᱹᱰᱤ ᱠᱚᱰᱨᱟ᱾ ᱮ ᱦᱤᱞᱤ, ᱦᱮᱸ? ᱠᱚᱰᱨᱟ ᱡᱟᱛᱨᱟ ᱫᱚ ᱠᱚᱰᱨᱟ ᱜᱮ ᱛᱟᱯᱮ ᱵᱟᱝ? ᱧᱮᱞ ᱞᱮᱜᱼᱟᱢ? ᱦᱳᱭ, ᱢᱤᱫ ᱡᱚᱠᱷᱟ ᱱᱟᱥᱮ ᱱᱟᱥᱮ ᱧᱮᱞ ᱧᱚᱜ ᱞᱮᱜᱼᱟ ᱚᱲᱟᱜ᱾ ᱚ, ᱚᱠᱟᱨᱮᱢ ᱪᱟᱞᱟᱣ ᱞᱮᱱ ᱛᱮ? ᱭᱟ, ᱛᱚᱵᱮ ᱵᱟᱢ ᱪᱟᱞᱟᱣ ᱠᱟᱱᱟ ᱟᱢ ᱫᱚ? ᱭᱟ, ᱵᱟᱝ ᱪᱟᱞᱟᱣ ᱠᱟᱹᱱᱟᱹᱧ᱾ ᱪᱟᱞᱟᱣ ᱞᱮᱱᱟ? ᱟᱫᱚ? ᱟᱨ ᱛᱚᱵᱮ ᱵᱟᱢ ᱯᱷᱳᱱ ᱟᱹᱫᱤᱧ ᱫᱚ? ᱭᱟ, ᱯᱷᱳᱱ, ᱭᱟ, ᱚᱱᱟ ᱤᱭᱟᱹ ᱨᱮ ᱟᱫᱚ ᱤᱧ ᱫᱚ ᱦᱤᱲᱤᱧ ᱜᱚᱫ ᱠᱮᱫ ᱚᱱᱟ ᱯᱷᱳᱱ ᱯᱷᱟᱱ ᱠᱚ, ᱡᱟᱛᱨᱟ ᱨᱟᱹᱥᱠᱟᱹ ᱛᱮ ᱚᱱᱟ ᱜᱮ᱾ ᱛᱚᱵᱮ ᱞᱟᱹᱭ ᱢᱮᱥᱮ ᱚᱠᱟ ᱯᱟᱨᱴᱤ ᱨᱮ? ᱭᱟ, ᱯᱟᱨᱴᱤ ᱵᱟ? ᱦᱳᱭ᱾ ᱯᱟᱨᱴᱤ ᱟᱯᱮᱱᱟᱜ ᱪᱮᱫ ᱭᱟ ᱚᱱᱟ ᱡᱟᱛᱨᱟ? ᱪᱮᱫ ᱡᱟᱛᱨᱟ, ᱡᱟᱛᱨᱟ? ᱭᱟ, ᱟᱯᱮ ᱦᱤᱲᱤᱧ ᱠᱮᱫ ᱤᱧ᱾ ᱡᱟᱛᱨᱟ ᱥᱮᱸᱜᱮᱞ ᱥᱩᱥᱩᱨ ᱵᱟᱝ ᱚᱯᱮᱨᱟ᱾ ᱱᱚᱣᱟ ᱯᱟᱨᱴᱤ, ᱭᱟ, ᱚᱱᱟᱜᱮ ᱞᱟᱹᱭ ᱜᱚᱫᱟᱹᱧ ᱢᱮᱱᱛᱮᱢ ᱞᱟᱹᱭ ᱜᱚᱫ ᱠᱮᱫᱟᱢ᱾ ᱢᱟ, ᱤᱧ ᱮᱲᱮ ᱠᱟᱛᱷᱟ ᱵᱟᱹᱧ ᱞᱟᱹᱭ ᱦᱤᱞᱤ, ᱡᱩᱫᱤᱢ ᱧᱮᱞ ᱟᱠᱟᱫ ᱞᱟᱹᱭ ᱢᱮ, ᱪᱮᱫ ᱮᱢ ᱧᱮᱞ ᱟᱠᱟᱫ? ᱭᱟ, ᱟᱹᱰᱤ ᱠᱚᱰᱨᱟ ᱭᱟ, ᱯᱩᱨᱟᱹ ᱨᱮᱯ ᱥᱤᱱ ᱟᱢᱟᱜ᱾ ᱚᱱᱟ ᱠᱞᱤᱭᱟᱨ ᱢᱮᱫ ᱠᱟᱛᱮ᱾ ᱦᱮᱸ᱾ ᱩᱱᱤ ᱵᱷᱤᱞᱮᱱ ᱡᱮ ᱨᱮᱯ ᱠᱮᱫ ᱢᱮ ᱫᱚ, ᱯᱩᱨᱟᱹ ᱤᱧ ᱢᱮᱱᱤᱧ, ᱭᱟ, ᱯᱩᱨᱟᱹ ᱟᱹᱰᱤ ᱨᱤᱭᱮᱞᱤ ᱜᱤᱧ ᱵᱩᱡᱷᱟᱹᱣ ᱜᱚᱫ ᱠᱮᱜᱼᱟ ᱚᱸᱰᱮ᱾ ᱥᱟᱹᱨᱤ? ᱦᱳᱭ᱾ ᱭᱟ, ᱚᱱᱮ ᱠᱟᱰᱟ ᱠᱟᱰᱟ ᱛᱮ ᱛᱤᱱ ᱡᱚᱦᱚᱜ ᱵᱟᱭ ᱨᱮᱯᱮᱫ ᱢᱮ ᱛᱟᱦᱮᱸᱫ᱾ ᱦᱮᱸ᱾ ᱚᱱᱟ ᱴᱷᱤᱞᱤ ᱫᱟᱜ ᱢᱟᱵᱤᱱ ᱤᱭᱟᱹ ᱠᱮᱫ, ᱯᱚᱥᱟᱜ ᱠᱮᱫ᱾ ᱦᱮᱸ᱾ ᱩᱱ ᱡᱚᱦᱚᱜ ᱠᱷᱚᱱ ᱜᱮ ᱟᱢᱟᱜ ᱞᱟᱛᱟᱨ ᱠᱷᱚᱱ ᱢᱟ ᱫᱟᱜ ᱜᱮ ᱞᱤᱸᱜᱤᱭᱮᱱ᱾ ᱪᱮᱫ ᱨᱮᱱᱟᱜ ᱡᱚᱨᱚᱭᱮᱱᱟ? ᱭᱟ, ᱴᱷᱤᱞᱤ ᱫᱟᱜ ᱨᱮᱱᱟᱜ ᱫᱟᱜ᱾ ᱴᱷᱤᱞᱤ ᱫᱟᱜ ᱨᱮᱱᱟᱜ ᱫᱟᱜ᱾ ᱦᱳᱭ᱾ ᱚ, ᱤᱧ ᱫᱩᱧ ᱢᱮᱱᱟ ᱛᱚ ᱟᱨ ᱪᱮᱫ ᱠᱚ ᱞᱟᱹᱭᱟ᱾ ᱭᱟ, ᱤᱧ ᱢᱮᱱᱤᱧ ᱟᱹᱰᱤ ᱨᱟᱝᱠᱷᱟ ᱤᱭᱟᱹ ᱫᱮᱭᱟ ᱠᱚᱲᱟ ᱢᱟ ᱱᱩᱭ ᱢᱟ᱾ ᱟᱹᱰᱤ ᱠᱚᱲᱟ᱾ ᱦᱮᱸ? ᱟᱫᱚ ᱯᱩᱨᱟᱹᱢ ᱧᱮᱞ ᱠᱮᱜᱼᱟ? ᱭᱟ, ᱯᱩᱨᱟᱹ ᱧᱮᱞ ᱠᱮᱜᱼᱟ ᱥᱮ᱾ ᱪᱮᱫ ᱞᱮᱠᱟᱢ ᱵᱩᱡᱷᱟᱹᱣ ᱠᱮᱜᱼᱟ? ᱭᱟ, ᱟᱢᱮᱢ ᱱᱚᱝᱠᱟ ᱜᱚᱫᱚᱜ ᱠᱟᱱ ᱫᱚ᱾ ᱟᱞᱚ ᱥᱮ ᱯᱟᱡᱷᱟᱲ, ᱟᱞᱚ ᱥᱮ᱾ ᱞᱟᱡᱟᱣ ᱜᱤᱧ ᱠᱟᱱᱟ ᱟᱹᱰᱤ᱾ ᱤᱧ ᱞᱟᱹᱭᱟᱢ ᱠᱟᱹᱱᱟᱹᱧ, ᱱᱩᱭ ᱢᱟ ᱠᱟᱰᱟ ᱠᱟᱰᱟ ᱛᱮ ᱪᱟᱞᱟᱜ ᱠᱟᱱᱟ ᱚᱲᱟᱜ᱾ ᱟᱫᱚ ᱤᱧ ᱫᱚ ᱤᱧ ᱦᱤᱞᱤ ᱥᱩᱨ ᱨᱤᱧ ᱫᱩᱲᱩᱵ ᱟᱠᱟᱱᱟ ᱥᱮ, ᱵᱟᱲᱟᱭ ᱠᱮᱜᱼᱟᱢ᱾ ᱟᱨ ᱱᱚᱝᱠᱟ ᱫᱩᱱᱟᱹᱣ ᱜᱚᱫ ᱤᱧ ᱠᱟᱱᱟ ᱚᱲᱟᱜ᱾ ᱞᱟᱹᱭ, "ᱮ ᱵᱮᱴ ᱜᱟᱡ, ᱮ ᱵᱮᱴ ᱜᱟᱡ, ᱠᱚᱭᱚᱜ ᱢᱮ᱾" ᱠᱚᱭᱚᱜ ᱢᱮ᱾ ᱟᱫᱚ ᱤᱧ ᱫᱟᱫᱟ ᱫᱚ ᱤᱧ ᱧᱮᱞᱛᱮ ᱞᱟᱡᱟᱣ ᱜᱚᱫᱚᱜ ᱠᱟᱱᱟᱭ ᱚᱲᱟᱜ᱾ ᱦᱮᱸ᱾ ᱡᱤᱢᱛᱤ ᱵᱟᱢ ᱵᱟᱲᱟᱭ ᱞᱮᱠᱟ ᱚᱱᱟ ᱠᱚ᱾ ᱢᱟᱥᱮ᱾ ᱦᱳᱭ, ᱦᱳᱭ᱾ ᱮ, ᱪᱚ, ᱚᱲᱟᱜ ᱥᱮᱱ ᱪᱟᱞᱟᱜ ᱞᱮᱜᱮ ᱵᱩᱡᱷᱟᱹᱣ᱾ ᱚᱲᱟᱜ ᱥᱮᱱ᱾ ᱦᱚᱸ, ᱪᱚ, ᱪᱚ, ᱪᱚ᱾ ᱫᱮᱞᱟ᱾ Oh no! ᱫᱟᱹᱭᱱᱟ! ᱮ ᱫᱟᱹᱭ! ᱮᱱᱟᱧ ᱟᱸᱡᱚᱢ ᱞᱮᱜᱼᱟ ᱪᱮᱛᱟᱢ ᱥᱮᱴᱮᱨ ᱟᱠᱟᱱᱟ᱾ ᱫᱟᱹᱭ, ᱮ ᱫᱟᱹᱭ, ᱪᱮᱫ ᱮᱱᱟ ᱢᱟᱹᱭ? ᱮᱱᱟ ᱥᱟᱹᱨᱤ ᱨᱮᱜᱮᱢ ᱥᱮᱴᱮᱨ ᱟᱠᱟᱱᱟ? ᱮᱱᱟ ᱫᱟᱹᱭ ᱢᱟᱥᱮ, ᱩᱱᱫᱤᱱ ᱯᱚᱨᱮ ᱢᱟᱥᱮ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱢᱟᱱᱮ ᱟᱸᱡᱚᱢ ᱟᱠᱟᱫ ᱡᱟᱦᱟᱸ ᱞᱮᱠᱟ, ᱦᱚᱸ᱾ ᱚᱱᱠᱟ ᱜᱮ ᱯᱷᱮᱱᱪᱚᱲ ᱟᱛᱮᱧ ᱫᱟᱹᱲ ᱦᱮᱡ ᱟᱠᱟᱱᱟ᱾ ᱫᱟᱹᱲ ᱠᱟᱛᱮᱢ ᱦᱮᱡ ᱮᱱᱟ? ᱟᱫᱚ ᱤᱧ ᱢᱟᱥᱮ ᱢᱟᱨᱟᱝ ᱫᱟᱹᱭ ᱩᱱᱟᱹᱜ ᱫᱤᱱ ᱯᱚᱨᱮ ᱦᱮᱡ ᱟᱠᱟᱱᱟ ᱵᱟᱝ ᱥᱮ? ᱦᱳᱭ᱾ ᱟᱫᱚ ᱟᱹᱰᱤ ᱴᱟᱴᱠᱟ ᱜᱮᱢ ᱦᱮᱡ ᱮᱱ ᱫᱚ ᱫᱟᱹᱭ᱾ ᱴᱟᱴᱠᱟ ᱜᱮ ᱵᱟ? ᱮᱱᱟ ᱵᱟᱢ ᱞᱟᱹᱭ ᱵᱟᱲᱟ ᱞᱮᱫ ᱫᱚ᱾ ᱮᱱᱟ ᱪᱮᱫ ᱤᱧ ᱞᱟᱹᱭᱟ, ᱟᱹᱰᱤ ᱢᱟᱨᱟᱝ ᱢᱤᱫᱴᱮᱱ ᱚᱥᱩᱵᱤᱫᱷᱟ ᱦᱩᱭᱱᱟ ᱵᱟᱲᱮ᱾ ᱚᱥᱩᱵᱤᱫᱷᱟ? ᱟᱫᱚ? ᱡᱟᱛᱨᱟ ᱯᱟᱹᱴᱤ ᱨᱮ? ᱦᱳᱭ᱾ ᱪᱮᱫ ᱚᱥᱩᱵᱤᱫᱷᱟ? ᱪᱮᱫ ᱚᱥᱩᱵᱤᱫᱷᱟ ᱵᱟᱲᱮ? ᱦᱮᱸ᱾ ᱞᱟᱹᱭ ᱢᱮ ᱱᱟ, ᱟᱹᱰᱤ ᱢᱟᱨᱟᱝ ᱜᱷᱚᱴᱚᱱᱟ ᱱᱟ᱾ ᱥᱟᱹᱨᱤ ᱥᱮ? ᱦᱳᱭ᱾ ᱦᱟᱹᱱᱤ ᱢᱟᱹᱭ ᱫᱚ ᱚᱠᱟᱭᱮᱱᱟ ᱱᱟ? ᱚᱠᱚᱭ ᱩᱱᱤ ᱵᱤᱱᱴᱷᱤᱲᱤ ᱫᱟᱹᱭ? ᱦᱳᱭ᱾ ᱩᱱᱤ ᱢᱟ ᱚᱲᱟᱜ ᱨᱮᱜᱮ ᱛᱟᱦᱮᱸ ᱠᱟᱱ᱾ ᱚᱲᱟᱜ ᱨᱮᱜᱮ ᱛᱟᱦᱮᱸ ᱠᱟᱱᱟ? ᱦᱮᱸ᱾ ᱮᱱᱟ ᱩᱱᱤ ᱫᱚ ᱥᱮᱴᱮᱨ ᱦᱩᱭ ᱟᱹᱰᱤ ᱫᱤᱱ ᱦᱩᱭᱱᱟ ᱱᱟ ᱵᱟᱹᱧ ᱧᱮᱞ ᱟᱠᱟᱫᱮᱭᱟ ᱵᱟᱪᱷᱟ, ᱚᱠᱟ ᱞᱮᱠᱟ ᱢᱮᱱᱟᱭᱟ? ᱢᱟᱥᱮ ᱟᱹᱰᱤ ᱪᱮᱦᱨᱟᱢ ᱧᱮᱞᱚᱜ ᱠᱟᱱ ᱛᱟᱦᱮᱱᱟ᱾ ᱥᱟᱹᱨᱤ? ᱦᱮᱸ᱾ ᱟᱨ ᱮᱥᱮᱞ ᱧᱚᱜ ᱠᱟᱱᱟᱢ ᱟᱨᱦᱚᱸ᱾ ᱮᱥᱮᱞ ᱧᱚᱜ ᱠᱟᱹᱱᱟᱹᱧ? ᱚᱱᱟ ᱯᱷᱚᱨᱮᱱ ᱢᱟᱥᱮ᱾ ᱤᱧ ᱦᱚᱸ, ᱥᱟᱹᱨᱤ? ᱦᱮᱸ᱾ ᱤᱧ ᱫᱚ ᱚᱱᱛᱮᱱᱟᱜ ᱫᱟᱜ ᱥᱮ, ᱯᱩᱨᱟᱹ ᱢᱟᱨᱥᱟᱞ ᱩᱛᱟᱹᱨᱚᱜᱼᱟ ᱟᱨ ᱵᱟᱲᱟᱭ᱾ ᱡᱚᱢ ᱠᱚ ᱯᱟᱪᱮ ᱵᱮᱥ ᱵᱮᱥᱟᱜ ᱠᱚ ᱮᱢᱟ ᱯᱮ ᱠᱟᱱᱟ᱾ ᱱᱚᱜᱼᱚᱭ ᱛᱩᱵᱩᱧ ᱛᱩᱵᱩᱧ ᱜᱮ ᱵᱩᱡᱷᱟᱹᱜ ᱠᱟᱱᱟ᱾ ᱪᱮᱫ? ᱮ, ᱦᱤᱞᱤ᱾ ᱦᱤᱞᱤᱭᱟ᱾ ᱦᱮᱸ᱾ ᱦᱤᱞᱤᱭᱟ, ᱥᱮᱴᱮᱨ ᱟᱠᱟᱱᱟ᱾ ᱮ ᱵᱟᱵᱟ᱾ ᱦᱮᱸ? ᱱᱩᱭ ᱫᱟᱹᱭ ᱥᱮᱴᱮᱨᱚᱜᱼᱟ ᱟᱨ ᱤᱧ ᱵᱟᱹᱧ ᱥᱮᱴᱮᱨᱚᱜᱼᱟ᱾ ᱟᱫᱚ? ᱤᱧ ᱢᱟᱲᱟᱝ ᱧᱮᱞ ᱠᱟᱫᱮ᱾ ᱤᱧ ᱢᱟᱲᱟᱝ᱾ ᱱᱩᱭ ᱢᱟᱲᱟᱝ᱾ ᱦᱳᱭ, ᱱᱩᱭ ᱢᱟᱲᱟᱝ ᱜᱮ ᱧᱮᱞ ᱠᱟᱫᱮ᱾ ᱦᱳᱭ, ᱡᱟᱹᱥᱛᱤ ᱧᱮᱞ ᱠᱟᱫᱮ᱾ ᱢᱟᱲᱟᱝ ᱜᱚᱫ ᱮᱱᱟ ᱵᱟᱭᱟ᱾ ᱵᱟᱝᱟ, ᱩᱱᱤ ᱢᱮᱨᱚᱢ ᱞᱟᱜᱟᱭ ᱤᱫᱤᱭᱮ ᱠᱟᱱ ᱛᱟᱦᱮᱸ ᱥᱮ, ᱤᱧ ᱚᱱᱛᱮ ᱠᱷᱚᱱᱮ ᱦᱤᱡᱩᱜ ᱠᱟᱱ ᱛᱟᱦᱮᱸ᱾ ᱟᱫᱚᱞᱤᱧ ᱧᱟᱯᱟᱢ ᱮᱱᱟ ᱚᱸᱰᱮ ᱜᱮ ᱟᱫᱚ᱾ ᱮ ᱞᱮ, ᱟᱫᱚ ᱦᱚᱞᱟ ᱢᱟ ᱞᱟᱹᱰᱩ ᱵᱟᱢ ᱮᱢᱟ᱾ ᱮ, ᱞᱟᱹᱰᱩᱣᱟ? ᱮᱱᱟ, ᱞᱟᱹᱰᱩ᱾ ᱮᱱᱟ, ᱩᱱᱟᱹᱜ ᱴᱮᱱᱥᱚᱱ ᱨᱮ ᱢᱮᱱᱟᱹᱧᱟ ᱵᱟᱲᱟᱭ᱾ ᱚᱱᱟ ᱞᱟᱹᱰᱩ ᱮᱢ ᱫᱚ ᱯᱩᱨᱟᱹ ᱯᱩᱨᱤᱧ ᱦᱤᱲᱤᱧ ᱟᱠᱟᱫᱟ᱾ ᱴᱮᱱᱥᱚᱱ? ᱟᱫᱚ ᱩᱱᱟᱹᱜ ᱴᱮᱱᱥᱚᱱ? ᱭᱟ, ᱟᱢᱟᱜ ᱚᱲᱟᱜ ᱮᱢ ᱦᱮᱡ ᱮᱱᱟ, ᱨᱟᱹᱥᱠᱟᱹ ᱨᱮᱢ ᱛᱟᱦᱮᱸ ᱠᱚᱜᱼᱟ, ᱵᱟᱝ? ᱮ ᱵᱮᱴᱮ, ᱨᱟᱹᱥᱠᱟᱹ ᱢᱟ ᱨᱟᱹᱥᱠᱟᱹ ᱜᱮ᱾ ᱦᱮᱸ᱾ ᱩᱱᱠᱤᱱ ᱟᱞᱮ ᱨᱮᱱ ᱥᱤᱝᱜᱟᱨ ᱠᱚᱲᱟ ᱠᱩᱲᱤ ᱵᱟᱝ? ᱦᱮᱸ᱾ ᱦᱮᱸ, ᱩᱱᱠᱤᱱ ᱵᱟᱹᱱᱩᱜ ᱠᱤᱱᱟ, ᱩᱴᱷᱟᱹᱣ ᱮᱱᱟ ᱠᱤᱱ᱾ ᱵᱟᱲᱟᱭᱟᱢ ᱵᱮᱲᱜᱮ? ᱦᱮᱸ᱾ ᱠᱟᱛᱷᱟ ᱱᱚᱝᱠᱟ ᱠᱟᱱᱟ, ᱟᱪᱪᱷᱟ᱾ ᱩᱱᱠᱤᱱ ᱥᱤᱝᱜᱟᱨ ᱠᱚᱲᱟ ᱠᱩᱲᱤ, ᱦᱮᱸ᱾ ᱱᱚᱝᱠᱟ ᱠᱤᱱ ᱫᱩᱞᱟᱹᱲ ᱠᱮᱭᱟ, ᱱᱚᱝᱠᱟ ᱠᱤᱱ ᱫᱩᱞᱟᱹᱲ ᱠᱮᱭᱟ ᱡᱮ, ᱦᱮᱸ᱾ ᱢᱟᱱᱮ ᱵᱚᱥ ᱪᱮᱛᱟᱱ ᱨᱮ ᱚᱠᱚᱭ ᱦᱚᱸ ᱵᱟᱹᱠᱤᱱ ᱵᱟᱛᱟᱣ ᱞᱮᱫ ᱠᱚᱣᱟ᱾ ᱢᱟᱱᱮ ᱰᱨᱟᱭᱵᱷᱟᱨ ᱦᱚᱸ ᱵᱟᱝ? ᱰᱨᱟᱭᱵᱷᱟᱨ ᱦᱚᱸ ᱵᱟᱝ᱾ ᱦᱮᱸ᱾ ᱟᱨ ᱡᱟᱦᱟᱸ ᱛᱤᱱᱟᱹᱜ ᱦᱚᱲ ᱠᱚ ᱫᱩᱲᱩᱵ ᱠᱟᱱᱟ, ᱦᱮᱸ᱾ ᱩᱱᱠᱩ ᱦᱚᱸ ᱵᱟᱝ᱾ ᱢᱟᱱᱮ ᱚᱠᱟ ᱞᱮᱠᱟ ᱫᱩᱞᱟᱹᱲ ᱚᱱᱟ? ᱚᱱᱟ ᱜᱮᱛᱚ, ᱟᱨᱦᱚᱸ ᱪᱮᱫ ᱠᱤᱱ ᱪᱤᱠᱟᱹ ᱠᱮᱜᱼᱟ ᱵᱟᱲᱟᱭᱟᱢ? ᱦᱮᱸ᱾ ᱚᱱᱟ ᱥᱮᱨᱮᱧ ᱢᱟᱱᱮ ᱡᱟᱛᱨᱟ ᱛᱟᱞᱟᱨᱮ, ᱟᱪᱪᱷᱟ᱾ ᱚᱸᱰᱮ ᱠᱷᱚᱱ ᱧᱤᱫᱟᱹ ᱠᱤᱱ ᱩᱴᱷᱟᱹᱣ ᱮᱱ, ᱪᱮᱫ ᱪᱚᱝ᱾ ᱦᱮᱸ, ᱚᱱᱠᱟ? ᱟᱫᱚ? ᱭᱟ, ᱭᱟ, ᱟᱫᱚ ᱯᱩᱨᱟᱹ ᱥᱤᱨᱤᱭᱟᱥ ᱠᱤᱱ ᱫᱩᱞᱟᱹᱲ ᱠᱮᱜᱼᱟ᱾ ᱯᱩᱨᱟᱹ ᱥᱤᱨᱤᱭᱟᱥ ᱵᱟᱭ? ᱯᱩᱨᱟᱹ᱾ ᱚᱸᱰᱮ ᱵᱟᱭ ᱪᱟᱞᱟᱜ ᱠᱟᱱ ᱨᱮᱦᱚᱸ ᱛᱟᱭᱚᱢ ᱢᱟ ᱚᱸᱰᱮ ᱢᱟ ᱵᱟᱹᱠᱤᱱ ᱥᱟᱢᱵᱲᱟᱣ ᱞᱮᱱᱟ᱾ ᱦᱮᱸ᱾ ᱚᱸᱰᱮ ᱥᱩᱡᱳᱜᱽ ᱵᱟᱹᱠᱤᱱ ᱧᱟᱢ ᱞᱮᱫᱟ᱾ ᱟᱪᱪᱷᱟ᱾ ᱛᱟᱭᱚᱢ ᱤᱫᱤ ᱠᱟᱛᱮ ᱩᱴᱷᱟᱹᱣ᱾ ᱮ ᱵᱟᱯᱟ, ᱢᱟᱱᱮ ᱜᱟᱹᱰᱤ ᱪᱮᱛᱟᱱ ᱨᱮᱦᱚᱸ ᱫᱩᱞᱟᱹᱲ, ᱢᱟᱱᱮ ᱡᱟᱛᱨᱟ ᱡᱚᱦᱚᱜ ᱦᱚᱸ ᱫᱩᱞᱟᱹᱲ᱾ ᱫᱩᱞᱟᱹᱲ᱾ ᱟᱨ ᱵᱟᱨᱦᱮ ᱨᱮᱦᱚᱸ ᱫᱩᱞᱟᱹᱲ᱾ ᱵᱟᱨᱦᱮ ᱨᱮᱦᱚᱸ ᱫᱩᱞᱟᱹᱲ᱾ ᱵᱟᱯᱟ, ᱫᱩᱞᱟᱹᱲ ᱛᱮᱜᱮ ᱠᱤᱱ ᱥᱟᱨᱮᱲ ᱪᱟᱵᱟ ᱠᱮᱫ ᱫᱚᱠᱤᱱ ᱢᱟ᱾ ᱜᱚᱴᱟ ᱫᱩᱞᱟᱹᱲ ᱠᱮᱜᱼᱟ ᱠᱤᱱ, ᱚᱱᱟ ᱫᱚ ᱚᱥᱩᱵᱤᱫᱷᱟ ᱵᱟᱝᱟ, ᱢᱮᱱᱠᱷᱟᱱ ᱤᱧᱟᱹᱜ ᱞᱚᱵ ᱥᱤᱱ ᱨᱮ, ᱤᱧᱟᱹᱜ ᱞᱚᱵ ᱥᱮᱨᱮᱧ ᱨᱮ, ᱦᱮᱸ᱾ ᱢᱟᱱᱮ ᱤᱧ ᱫᱩᱞᱟᱹᱲ ᱨᱮᱱᱟᱜ ᱠᱟᱛᱷᱟ ᱤᱧ ᱵᱟᱹᱜᱤ ᱠᱟᱛᱮ ᱟᱹᱠᱤᱱ ᱜᱮᱠᱤᱱ ᱫᱩᱞᱟᱹᱲᱮᱜᱼᱟ᱾ ᱮ ᱯᱟᱯᱟ᱾ ᱨᱟᱹᱜᱤ ᱛᱮᱫᱚ ᱵᱟᱹᱧ ᱫᱟᱹᱲ ᱚᱰᱚᱠ ᱮᱱᱟ᱾ ᱦᱮᱸ᱾ ᱚᱱᱟ ᱨᱟᱹᱜᱤ ᱛᱮ ᱫᱟᱹᱲ ᱦᱮᱡ ᱠᱟᱛᱮ, ᱦᱮᱸ, ᱚᱱᱟ ᱢᱟᱭᱠᱨᱳᱯᱷᱳᱱ ᱠᱚ ᱥᱟᱵ ᱠᱟᱛᱮ ᱥᱤᱫᱷᱟᱹᱧ ᱩᱰᱟᱹᱣ ᱦᱮᱡ ᱮᱱᱟ᱾ ᱰᱟᱭᱨᱮᱠᱴ? ᱦᱚᱸ, ᱰᱟᱭᱨᱮᱠᱴ᱾ ᱦᱮᱸ, ᱞᱮ᱾ ᱭᱟ, ᱦᱟᱹᱱᱤ ᱢᱟᱱᱮ ᱢᱟᱹᱭᱤᱠ ᱠᱚ ᱟᱹᱜᱩ ᱠᱟᱜᱼᱟ᱾ ᱭᱟ, ᱦᱳᱭ, ᱦᱟᱹᱱᱤ, ᱦᱟᱹᱱᱤ᱾ ᱮ ᱵᱟᱲᱜᱮ᱾ ᱦᱮᱸ? ᱢᱟᱥᱮ, ᱢᱟᱥᱮ, ᱢᱤᱫ ᱡᱚᱠᱷᱟ ᱥᱮᱨᱮᱧ ᱜᱮᱞᱟᱝ ᱥᱮ᱾ ᱥᱮᱨᱮᱧ ᱢᱮᱥᱮ ᱵᱟᱠᱷᱟᱱ ᱞᱟᱹᱭ ᱤᱫᱤ ᱛᱟᱞᱟᱝ ᱢᱮ᱾ ᱭᱟ, ᱥᱮᱨᱮᱧ ᱢᱟ ᱵᱟᱹᱧ ᱵᱟᱲᱟᱭ ᱫᱚ᱾ ᱦᱮᱸ? ᱵᱟᱲᱟᱭ ᱜᱮᱭᱟ, ᱢᱚᱱᱮᱢ ᱥᱮᱨᱮᱧ ᱵᱟᱲᱟᱭ ᱜᱮᱭᱟ? ᱭᱟ, ᱵᱟᱝ, ᱦᱟᱹᱱᱤ ᱤᱧ ᱦᱤᱞᱤ ᱫᱚ ᱩᱱᱤ ᱫᱚ ᱵᱮᱥ ᱴᱷᱤᱠ ᱮ ᱵᱟᱲᱟᱭᱟ᱾ ᱦᱮᱸ? ᱦᱟᱹᱱᱤ ᱤᱧ ᱦᱤᱞᱤ ᱫᱚ ᱵᱮᱥ ᱴᱷᱤᱠ ᱮ ᱵᱟᱲᱟᱭᱟ᱾ ᱵᱟᱲᱟᱭᱟ? ᱟᱫᱚ ᱩᱱᱤ ᱴᱷᱮᱱ ᱠᱚ ᱪᱟᱞᱟᱣ ᱞᱮᱱᱠᱷᱟᱱ ᱡᱚᱛᱚᱣᱟᱜ ᱜᱟᱱ ᱠᱚᱜᱼᱟ᱾ ᱚᱠᱟ ᱠᱚ ᱥᱮᱨᱮᱧ ᱵᱟᱲᱟᱭᱮᱫ ᱛᱮ? ᱭᱟ, ᱩᱱᱤ ᱫᱚ ᱤᱫᱤᱭᱮ ᱠᱟᱱᱟ ᱠᱚ ᱩᱱᱠᱩ ᱜᱩᱯᱤ ᱠᱚ, ᱪᱚᱨᱚᱱ ᱠᱚ, ᱢᱚᱜᱚᱞ ᱠᱚ᱾ ᱦᱚᱸ᱾ ᱦᱳᱭ᱾ ᱩᱱᱤ ᱫᱚ ᱟᱠᱚ ᱥᱟᱞᱟᱜ ᱜᱚᱴᱟ ᱠᱚ ᱤᱫᱤᱭᱮ ᱠᱟᱱᱟ᱾ ᱢᱟᱱᱮ ᱤᱫᱤ ᱫᱚ ᱵᱟᱝᱟ᱾ ᱦᱮᱸ᱾ ᱢᱟᱱᱮ ᱚᱠᱟ ᱨᱮᱜᱮ ᱟᱠᱚ ᱠᱚ ᱪᱟᱞᱟᱜ ᱠᱟᱱᱟ ᱥᱮ, ᱫᱟᱹᱭ ᱦᱚᱸ ᱚᱸᱰᱮ ᱜᱮ ᱥᱮᱴᱮᱨ ᱠᱚᱜ ᱠᱟᱱᱟᱭ᱾ ᱚᱸᱰᱮ ᱜᱮ ᱥᱮᱴᱮᱨ ᱠᱚᱜ, ᱦᱳᱭ᱾ ᱜᱚᱴᱟ ᱮᱱᱮᱡ ᱟᱫᱚ ᱞᱟᱹᱭᱮᱫ ᱯᱟᱨᱟ ᱥᱤᱞᱯᱤ ᱠᱟᱱᱟᱭ ᱱᱤᱛᱚᱜ᱾ ᱪᱤᱱᱦᱟᱹᱯ ᱪᱟᱵᱟ ᱟᱠᱟᱱᱟ, ᱦᱮᱸ, ᱩᱱᱤ ᱫᱚ᱾ ᱟᱨ ᱫᱟᱞ ᱜᱚᱡ ᱠᱟᱱᱟ ᱚᱱᱟᱛᱮ᱾ ᱦᱮᱸ ᱥᱮ ᱵᱟᱝ? ᱩᱱᱤ ᱫᱚ ᱪᱤᱱᱦᱟᱹᱯ ᱪᱟᱵᱟ ᱟᱠᱟᱱᱟ᱾ ᱪᱤᱱᱦᱟᱹᱯ ᱪᱟᱵᱟ ᱟᱠᱟᱱᱟ᱾ ᱦᱳᱭ᱾ ᱪᱚᱞᱚ ᱛᱚᱵᱮ ᱩᱱᱤ ᱫᱟᱹᱭ ᱴᱷᱮᱱ ᱛᱚᱵᱮ ᱩᱱᱤ ᱴᱷᱮᱱ ᱵᱚᱱ ᱪᱟᱞᱟᱜᱼᱟ, ᱪᱚᱞᱚ᱾ ᱟᱫᱚ ᱮ, ᱟᱢᱮᱢ ᱵᱟᱲᱟᱭ ᱠᱷᱟᱱ ᱢᱟᱥᱮ ᱥᱮᱨᱮᱧ ᱜᱚᱫ ᱠᱟᱜ ᱢᱮ᱾ ᱢᱟᱥᱮ᱾ ᱚᱠᱟ ᱞᱮᱠᱟ? ᱚᱠᱟ ᱞᱮᱠᱟ? ᱠᱚᱲᱟ ᱵᱷᱤᱛᱤᱨ ᱠᱷᱚᱱ ᱟᱢ ᱥᱤᱞᱮᱠᱥᱚᱱ ᱢᱮ᱾ ᱠᱚᱲᱟ ᱵᱷᱤᱛᱤᱨ ᱨᱮ ᱟᱢ ᱚᱠᱟ ᱞᱮᱠᱟ ᱟᱲᱟᱝ ᱟᱸᱡᱚᱢᱚᱜ ᱛᱟᱢᱟ? ᱢᱤᱫᱴᱤᱡ ᱜᱮ᱾ ᱥᱟᱶᱛᱮ ᱤᱫᱤ ᱛᱟᱨᱟᱭ ᱢᱮ᱾ ᱭᱟ, ᱵᱟᱹᱧ ᱵᱟᱲᱟᱭᱟ, ᱵᱟᱲᱟᱭ ᱜᱮᱭᱟ᱾ ᱤᱧ ᱢᱟ ᱫᱚ ᱠᱟᱹᱦᱩ ᱞᱮᱠᱟ ᱟᱸᱡᱚᱢᱚᱜ ᱠᱟᱱᱟ᱾ ᱦᱚᱸ, ᱴᱷᱤᱠ ᱜᱮᱭᱟ᱾ ᱦᱟᱹᱱᱤ ᱢᱟᱹᱭ ᱴᱷᱮᱱ ᱵᱚᱱ ᱪᱟᱞᱟᱜᱼᱟ᱾ ᱩᱱᱤ ᱢᱟᱹᱭ ᱴᱷᱮᱱ ᱠᱷᱟᱱ ᱫᱚ ᱥᱟᱶ ᱥᱟᱶᱛᱮ ᱚᱰᱚᱠᱚᱜᱼᱟ᱾ ᱦᱳᱭ, ᱪᱚᱞᱚ᱾ ᱤᱧ ᱴᱷᱮᱱ ᱵᱚᱱ ᱪᱟᱞᱟᱜᱼᱟ᱾ ᱦᱳᱭ, ᱪᱚᱞᱚ, ᱪᱚᱞᱚ᱾ ᱦᱳᱭ, ᱦᱮᱸ, ᱫᱮᱞᱟ, ᱤᱫᱤ ᱠᱟᱛᱮ ᱵᱚᱱ ᱪᱟᱞᱟᱜᱼᱟ, ᱪᱚᱞᱚ, ᱪᱚᱞᱚ᱾ ᱫᱷᱟᱹᱣᱨᱤ ᱟᱸᱫᱮᱨᱮ ᱪᱟᱸᱫᱟ ᱫᱚ ᱵᱚᱲᱚᱢ ᱞᱚ ᱠᱤᱫᱤᱧ᱾ ᱰᱟᱺᱜᱩᱣᱟᱹ ᱠᱩᱲᱤ ᱢᱮᱱᱛᱮᱢ ᱵᱚᱲᱚ ᱰᱷᱚᱱᱫᱚ ᱠᱤᱫᱤᱧ᱾ ᱫᱷᱟᱹᱣᱨᱤ ᱟᱸᱫᱮᱨᱮ ᱪᱟᱸᱫᱟ ᱫᱚ ᱵᱚᱲᱚᱢ ᱞᱚ ᱠᱤᱫᱤᱧ᱾ ᱵᱩᱠᱟᱹᱨᱤᱧ ᱟᱛᱟᱨᱟᱢ ᱛᱟᱞᱟᱛᱮ ᱫᱚ ᱵᱟᱢ ᱴᱷᱤᱠᱟᱹᱭᱟ᱾ ᱟᱢ ᱵᱮᱜᱚᱨ ᱤᱧ ᱫᱚ ᱵᱟᱝ ᱫᱚ ᱵᱟᱢ ᱴᱷᱤᱠᱟᱹᱭᱟ᱾ ᱞᱟᱸᱜᱟ ᱪᱟᱵᱟᱭᱮᱱᱟᱹᱧ᱾ ᱦᱟᱯᱮ ᱟᱨ ᱢᱤᱫᱴᱟᱝ ᱥᱮᱨᱮᱧ, ᱟᱨ ᱢᱤᱫᱴᱟᱝ ᱥᱮᱨᱮᱧ ᱪᱮᱫ ᱤᱧ ᱥᱮᱨᱮᱧᱟ? ᱦᱟᱯᱮ, ᱱᱚᱣᱟ ᱨᱮᱫᱚ ᱦᱟᱸᱜ ᱤᱧ ᱜᱟᱱ ᱤᱫᱤ ᱠᱟᱜᱼᱟ, ᱱᱚᱣᱟ ᱡᱷᱟᱹᱣᱨᱤ ᱮᱸᱫᱮ ᱨᱮᱫᱚ᱾ ᱟᱨ ᱢᱤᱫᱴᱟᱝ ᱫᱚ ᱦᱩᱭᱩᱜ ᱠᱟᱱᱟ, ᱢᱟᱛᱟᱞ ᱠᱚᱲᱟ ᱨᱤᱧ ᱪᱷᱩᱴᱟᱹᱣ ᱧᱚᱜᱚᱜᱼᱟ ᱢᱤᱫ ᱫᱷᱟᱣ᱾ ᱚᱱᱟ ᱫᱚ ᱱᱚᱝᱠᱟ ᱡᱟᱸᱜᱟ ᱦᱩᱞᱞᱟᱹ ᱦᱩᱭᱩᱜᱼᱟ᱾ ᱟᱵᱚ ᱫᱚ ᱢᱟᱛᱟᱞ ᱠᱚᱲᱟ᱾ ᱟᱵᱚ ᱫᱚ ᱢᱟᱛᱟᱞ ᱠᱚᱲᱟ᱾ ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱠᱷᱟᱹᱯᱟᱹᱨᱤ, ᱧᱩ ᱦᱟᱺᱰᱤ ᱧᱩ ᱯᱟᱹᱨᱣᱟᱹ ᱵᱚᱱ ᱠᱷᱟᱹᱯᱟᱹᱨᱤ᱾ ᱮ ᱢᱟᱛᱞᱟ, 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 ᱢᱟᱛᱞᱟ᱾ ᱟᱵᱚ ᱢᱟᱛᱟᱞ, ᱡᱚᱛᱚ ᱢᱟᱛᱟᱞ, ᱟᱢ ᱦᱚᱸ ᱢᱟᱛᱟᱞ, ᱤᱧ ᱦᱚᱸ ᱢᱟᱛᱟᱞ, ᱟᱢ ᱵᱟᱵᱟ ᱢᱟᱛᱟᱞ, ᱤᱧ ᱟᱭᱳ ᱢᱟᱛᱟᱞ, ᱤᱧ ᱜᱚᱲᱚᱢ ᱦᱟᱲᱟᱢ ᱢᱟᱛᱟᱞ, ᱫᱩᱱᱤᱭᱟᱹ ᱡᱟᱠ ᱢᱟᱛᱟᱞ, ᱤᱧ ᱫᱚᱧ ᱢᱟᱛᱟᱞ ᱟᱠᱟᱱᱟ᱾ ᱮ ᱢᱟᱹᱭ! ᱪᱮᱞᱮ ᱦᱤᱞᱤ? ᱤᱧ ᱞᱟᱹᱭᱮᱫ ᱛᱟᱦᱮᱸ ᱥᱮ ᱩᱱᱤ ᱯᱨᱮᱠᱴᱤᱥᱟᱭ᱾ ᱧᱮᱞ ᱢᱮ ᱥᱮᱨᱮᱧ ᱪᱮᱫ ᱞᱮᱠᱟ ᱥᱮᱨᱮᱧ ᱠᱟᱱᱟ᱾ ᱚᱠᱟ ᱞᱮᱠᱟ ᱵᱟ ᱥᱮᱨᱮᱧ? ᱦᱮᱸ, ᱱᱟ, ᱧᱮᱞ ᱛᱟᱢ, ᱧᱩᱨᱩᱜ ᱠᱟᱱ ᱛᱟᱢᱟ᱾ ᱦᱟᱱᱮ᱾ ᱰᱤᱥᱴᱟᱵ ᱠᱤᱫᱤᱧᱟ ᱯᱮ ᱵᱟᱝ? ᱯᱟᱜᱽᱨᱟ ᱠᱚ ᱵᱟᱢ ᱧᱩᱨ ᱠᱮᱫ ᱛᱟᱢ? ᱮ ᱱᱟ, ᱩᱱᱟᱹᱜ ᱡᱳᱨᱮᱢ ᱪᱷᱩᱴᱟᱹᱣ ᱟᱠᱟᱱᱟ᱾ ᱰᱤᱥᱴᱟᱵ ᱠᱤᱫᱤᱧᱟ ᱯᱮ ᱵᱟᱝ? ᱟᱞᱮ ᱫᱚ ᱚᱲᱟᱜ ᱞᱮ ᱪᱟᱞᱟᱣ ᱞᱮᱱᱟ, ᱚᱲᱟᱜ ᱨᱮᱦᱚᱸ ᱵᱟᱹᱱᱩᱜ ᱵᱟᱞᱮ ᱧᱟᱢ ᱞᱮᱫ ᱢᱮ᱾ ᱚᱱᱟ ᱠᱷᱟᱹᱛᱤᱨ ᱞᱮ ᱟᱫᱚ ᱱᱩᱭ ᱫᱚ ᱯᱩᱲᱤᱭᱟᱹ ᱥᱮᱫ ᱨᱮ ᱛᱮᱦᱮᱧ ᱦᱚᱸ ᱯᱟᱪᱮ ᱯᱨᱳᱜᱨᱟᱢ ᱠᱚ ᱛᱟᱦᱮᱸ ᱠᱚᱜ᱾ ᱦᱳᱭ᱾ ᱰᱤᱥᱴᱟᱵ ᱠᱤᱫᱤᱧᱟ ᱯᱮ᱾ ᱯᱩᱨᱟᱹ ᱯᱮ ᱰᱤᱥᱴᱟᱵ ᱩᱛᱟᱹᱨ ᱠᱤᱫᱤᱧᱟ᱾ ᱪᱮᱫᱟᱜ ᱱᱟ? ᱦᱮᱸ? ᱪᱮᱫᱟᱜ ᱨᱮ, ᱧᱮᱞᱟ, ᱫᱟᱞ ᱢᱮ᱾ ᱟᱯᱮ, ᱱᱟᱣᱟ ᱦᱮᱡ ᱟᱠᱟᱱᱟ, ᱢᱟᱱᱮ ᱨᱟᱹᱥᱠᱟᱹ ᱵᱟᱝ ᱠᱟᱛᱮ ᱱᱟ ᱫᱟᱞ ᱥᱟᱱᱟ᱾ ᱮᱱᱟ ᱨᱟᱹᱥᱠᱟᱹ ᱫᱚ ᱨᱟᱹᱥᱠᱟᱹ ᱜᱮ, ᱡᱮ ᱚᱱᱮ ᱡᱮ ᱰᱤᱥᱴᱟᱵ ᱠᱤᱫᱤᱧ ᱫᱚ᱾ ᱟᱫᱚ ᱚᱱᱟ ᱡᱮ, ᱚᱱᱮ ᱡᱮ ᱢᱩᱪᱟᱹᱫᱟᱜ ᱚᱠᱟ? ᱦᱮᱸ᱾ ᱟᱢ ᱵᱟᱵᱟ ᱢᱟᱛᱟᱞ, ᱤᱧ ᱟᱭᱳ ᱢᱟᱛᱟᱞ, ᱟᱢ ᱜᱚᱲᱚᱢ ᱦᱟᱲᱟᱢ ᱢᱟᱛᱟᱞ, ᱤᱧ ᱜᱚᱲᱚᱢ ᱵᱚᱝᱥᱚ ᱢᱟᱛᱟᱞ᱾ ᱟᱯᱮ ᱵᱚᱝᱥᱚ ᱢᱟᱛᱟᱞ, ᱦᱟᱴ ᱨᱤᱱ ᱦᱚᱲ, ᱜᱚᱴᱟ ᱫᱤᱥᱚᱢ ᱨᱤᱱ ᱢᱟᱛᱟᱞ᱾ ᱦᱮᱸ᱾ ᱚᱱᱮ ᱚᱱᱟ ᱡᱚᱠᱷᱚᱱ ᱢᱤᱫᱴᱟᱝ ᱟᱹᱪᱩᱨ ᱟᱛᱮᱫ ᱥᱤᱱ ᱢᱮᱱᱟᱜ ᱛᱟᱞᱮᱭᱟ, ᱵᱩᱡᱷᱟᱹᱣ? ᱦᱳᱭ, ᱚᱱᱟ ᱠᱷᱟᱹᱛᱤᱨ ᱢᱟᱲᱟᱝ ᱫᱚ ᱵᱟᱹᱭ ᱵᱟᱹᱭ ᱛᱮᱜᱮ ᱞᱮ ᱮᱱᱮᱡᱟ᱾ ᱤᱱᱟᱹ ᱚᱠᱛᱚ ᱨᱮᱫᱚ ᱟᱹᱪᱩᱨ ᱟᱛᱮᱫ ᱞᱮ ᱯᱩᱨᱟᱹ ᱞᱮ ᱜᱩᱲᱫᱟᱹᱣ ᱤᱫᱤᱭᱟ, ᱵᱩᱡᱷᱟᱹᱣ? ᱪᱮᱞᱮ ᱠᱷᱩᱵ ᱵᱮᱥ ᱮᱱᱮᱡ ᱫᱟᱜ ᱠᱟᱱᱟ ᱱᱮᱛᱟᱨ ᱫᱚ ᱫᱟᱹᱭ᱾ ᱮᱱᱟ ᱛᱮᱦᱮᱧ ᱠᱚᱲᱟ ᱫᱚ ᱪᱟᱞᱟᱜ ᱠᱟᱱᱟ ᱜᱚᱴᱟ ᱵᱟᱝ? ᱛᱮᱦᱮᱧ ᱚᱠᱟᱨᱮ ᱚᱨᱠᱮᱥᱴᱟᱨ? ᱦᱳᱭ᱾ ᱛᱮᱦᱮᱧ? ᱦᱳᱭ᱾ ᱛᱮᱦᱮᱧ ᱚᱨᱠᱮᱥᱴᱟᱨ ᱫᱚ ᱛᱮᱦᱮᱧᱟᱜ ᱵᱟ? ᱦᱳᱭ᱾ ᱟᱯᱮ ᱢᱟ ᱵᱟᱯᱮ ᱪᱟᱞᱟᱜ ᱞᱟᱹᱭ ᱠᱟᱛᱮ ᱪᱮᱫ ᱦᱩᱭᱩᱜᱼᱟ? ᱮᱱᱟ ᱞᱟᱹᱭ ᱢᱮ, ᱯᱟᱪᱮ ᱞᱮ ᱪᱟᱞᱟᱜ ᱜᱮᱭᱟ ᱢᱟᱱᱟ, ᱦᱮᱸ? ᱪᱟᱞᱟᱜ ᱟᱯᱮ? ᱦᱳᱭ᱾ ᱛᱮᱦᱮᱧ ᱫᱚ ᱱᱟ ᱵᱮᱝᱜᱚᱞ᱾ ᱵᱮᱝᱜᱚᱞ᱾ ᱠᱩᱲᱠᱟᱹ᱾ ᱠᱩᱲᱠᱟᱹ᱾ ᱚ, ᱠᱩᱲᱠᱟᱹ᱾ ᱠᱩᱲᱠᱟᱹ ᱨᱮ ᱛᱮᱦᱮᱧ᱾ ᱛᱟᱞᱟ ᱵᱮᱝᱜᱚᱞ ᱨᱮ ᱵᱟᱝ ᱥᱮ? ᱠᱩᱲᱠᱟᱹ ᱨᱮ ᱛᱮᱦᱮᱧ ᱫᱚ ᱥᱟᱺᱜᱤᱧ ᱦᱟᱱᱛᱮ ᱵᱮᱝᱜᱚᱞ ᱨᱮᱱᱟᱜ ᱫᱚ, ᱩᱲᱤᱥᱥᱟ ᱨᱮᱱᱟᱜ ᱫᱚ᱾ ᱦᱮᱸ᱾ ᱦᱮᱸ? ᱟᱫᱚᱢ ᱪᱟᱞᱟᱜ ᱠᱟᱱ ᱚᱸᱰᱮ ᱫᱚ ᱪᱮᱫ ᱥᱮᱨᱮᱧ ᱟᱢ ᱥᱮ? ᱦᱳᱭ, ᱛᱮᱦᱮᱧ ᱵᱟᱝ ᱠᱟᱱᱟ᱾ ᱟᱫᱚ? ᱥᱮᱨᱮᱧ ᱫᱚ ᱱᱟ ᱵᱟᱝᱟ᱾ ᱮᱱᱮᱡᱮᱜᱼᱟ᱾ ᱟᱞᱮ ᱫᱚ ᱮᱱᱮᱡ᱾ ᱥᱴᱮᱡ ᱞᱟᱛᱟᱨ ᱨᱮᱞᱮ ᱮᱱᱮᱡᱟ᱾ ᱦᱳᱭ᱾ ᱟᱯᱮ ᱫᱚ ᱥᱴᱮᱡ ᱞᱟᱛᱟᱨ ᱨᱮ? ᱥᱴᱮᱡ ᱞᱟᱛᱟᱨ ᱨᱮ ᱛᱮᱦᱮᱧ ᱫᱚ ᱜᱩᱯᱤ ᱛᱟᱦᱮᱱ ᱠᱟᱱᱟ᱾ ᱦᱮᱸ᱾ ᱛᱟᱯᱚᱨᱮ ᱪᱩᱯᱤ, ᱦᱮᱸ? ᱪᱩᱯᱤ᱾ ᱪᱩᱯᱤ ᱫᱚ ᱱᱟ ᱵᱟᱝᱟ᱾ ᱦᱳᱭ, ᱚᱱᱟ ᱪᱩᱯᱤ ᱢᱤᱫᱴᱤᱡ ᱥᱤᱝᱜᱟᱨ ᱢᱮᱱᱟᱭ ᱫᱚ᱾ ᱦᱮᱸ? ᱪᱩᱯᱤ ᱢᱤᱫᱴᱤᱡ ᱥᱤᱝᱜᱟᱨ ᱢᱮᱱᱟᱭ ᱫᱚ᱾ ᱩᱱᱤ ᱢᱟ ᱪᱩᱯᱤᱭᱟᱹᱨ᱾ ᱦᱳᱭ, ᱪᱩᱯᱤᱭᱟᱹᱨ ᱱᱟ᱾ ᱪᱩᱯᱤᱭᱟᱹᱨ ᱵᱟᱹᱵᱩ ᱠᱚ ᱢᱮᱛᱟᱭᱟ᱾ ᱪᱩᱯᱤᱭᱟᱹᱨ᱾ ᱦᱳᱭ, ᱪᱩᱯᱤᱭᱟᱹᱨ᱾ ᱪᱩᱯᱤᱭᱟᱹᱨ ᱵᱟᱹᱵᱩ᱾ ᱪᱩᱯᱤᱭᱟᱹᱨ᱾ ᱪᱩᱯᱤᱭᱟᱹᱨ ᱵᱟᱹᱵᱩ᱾ ᱦᱮᱸ᱾ ᱛᱟᱯᱚᱨᱮ ᱦᱟᱱᱛᱮ ᱵᱮᱝᱜᱚᱞ ᱥᱮᱫ ᱠᱷᱚᱱ ᱢᱟᱨᱟᱝ ᱢᱟᱨᱟᱝ ᱥᱤᱝᱜᱟᱨ ᱠᱚ ᱦᱤᱡᱩᱜ ᱠᱟᱱᱟ᱾ ᱢᱟᱨᱟᱝ ᱢᱟᱨᱟᱝ ᱠᱚ? ᱮ ᱱᱟ᱾ ᱯᱩᱨᱛᱤᱢᱟ ᱴᱩᱰᱩ᱾ ᱦᱮᱸ᱾ ᱩᱱᱤ ᱦᱤᱡᱩᱜᱼᱟᱭ᱾ ᱩᱱᱤ ᱦᱤᱡᱩᱜᱼᱟᱭ᱾ ᱱᱟᱛᱮ ᱠᱷᱚᱡ ᱟᱵᱚ ᱯᱚᱨᱟᱱᱤ ᱥᱚᱨᱮᱱᱮ ᱛᱟᱦᱮᱱ ᱠᱟᱱᱟ᱾ ᱤ ᱱᱟ, ᱯᱚᱨᱟᱱᱤ ᱥᱚᱨᱮᱱ ᱦᱮᱸ᱾ ᱥᱤᱝᱜᱟᱨ᱾ ᱩᱱᱠᱩ ᱥᱟᱞᱟᱜ ᱯᱷᱳᱴᱳ᱾ ᱛᱟᱯᱚᱨᱮ ᱤᱭᱟᱹ ᱦᱚᱸ ᱛᱟᱦᱮᱱ ᱠᱟᱱᱟᱭ ᱱᱟ, ᱢᱚᱝᱜᱚᱞ ᱦᱟᱲᱟᱢ ᱦᱚᱸ᱾ ᱩᱱᱤ ᱦᱚᱸ᱾ ᱤᱭᱟᱹ, ᱟᱨ ᱦᱟᱹᱱᱤ ᱤᱭᱟᱹ ᱫᱚ ᱵᱟᱭ ᱦᱤᱡᱩᱜᱼᱟ, ᱩᱱᱤ ᱨᱟᱢᱲᱟ ᱜᱚᱲᱟ ᱟᱱᱟ ᱡᱟᱱᱟ? ᱩᱨᱤ ᱢᱳᱦᱚᱱ ᱦᱟᱲᱟᱢ᱾ ᱦᱳᱭ, ᱦᱳᱭ᱾ ᱩᱱᱤ ᱦᱚᱸᱭ ᱦᱤᱡᱩᱜᱼᱟ᱾ ᱩᱱᱤ ᱦᱚᱸᱭ ᱦᱤᱡᱩᱜᱼᱟ᱾ ᱤᱧ ᱫᱚ ᱱᱟ ᱵᱟᱹᱧ ᱪᱤᱱᱦᱟᱹᱣ ᱟᱠᱟᱫ ᱠᱚᱣᱟ᱾ ᱟᱫᱚ ᱟᱹᱰᱤ ᱜᱟᱱ ᱡᱷᱚᱛᱚ ᱥᱟᱞᱟᱜ ᱧᱟᱯᱟᱢ ᱠᱟᱱᱟ ᱵᱟᱥᱮ? ᱮ ᱫᱟᱹᱭ, ᱢᱟ, ᱟᱫᱚ ᱞᱟᱹᱭᱟᱭ ᱢᱮ ᱮᱛᱚᱦᱚᱵ ᱢᱮ᱾ ᱦᱮᱸ, ᱢᱟᱱᱮ ᱚᱠᱟ ᱠᱷᱟᱹᱛᱤᱨ ᱞᱟᱹᱭ ᱠᱟᱱᱟ? ᱤᱧ ᱟᱹᱰᱤ ᱴᱮᱱᱥᱚᱱ ᱤᱧ ᱯᱟᱲᱟᱣ ᱟᱠᱟᱱᱟ, ᱚᱱᱟ ᱛᱮᱜᱮ ᱡᱟᱛᱨᱟ ᱠᱚ ᱪᱷᱩᱴᱤ ᱦᱟᱛᱟᱣ ᱠᱟᱹᱫᱟᱹᱧ᱾ ᱪᱷᱩᱴᱤ ᱦᱟᱛᱟᱣ ᱫᱚ ᱵᱟᱝᱟ, ᱨᱟᱹᱜᱤ ᱛᱤᱧ ᱦᱮᱡ ᱟᱠᱟᱱᱟ᱾ ᱟᱨ ᱱᱚᱣᱟ ᱥᱤᱛᱩᱝ ᱨᱮᱫᱚ ᱱᱟ ᱵᱟᱵᱚᱱ ᱨᱚᱯᱚᱲᱟ, ᱪᱚᱞᱚ ᱦᱟᱱᱛᱮ ᱨᱮᱵᱚᱱ ᱨᱚᱯᱚᱲᱟ᱾ ᱚᱱᱟ ᱫᱟᱨᱮ ᱵᱩᱴᱟᱹ ᱥᱮᱫ ᱨᱮ ᱩᱢᱩᱞ᱾ ᱚᱱᱟ ᱚᱠᱟ ᱥᱮᱫ ᱨᱮ ᱟᱫᱚ? ᱫᱟᱨᱮ ᱵᱩᱴᱟᱹ ᱥᱮᱫ ᱨᱮ, ᱡᱟᱦᱟᱸ ᱨᱮᱜᱮ ᱠᱟᱹᱴᱤᱡ᱾ ᱱᱚᱜᱼᱚ ᱱᱚᱛᱮ᱾ ᱞᱟᱸᱜᱟ ᱪᱟᱵᱟᱭᱮᱱᱟᱢ ᱵᱟᱝ? ᱫᱮᱞᱟ, ᱫᱮᱞᱟ, ᱪᱚᱞᱚ, ᱪᱚᱞᱚ, ᱪᱚᱞᱚ᱾ ᱢᱟ᱾ ᱮᱱᱟ ᱫᱟᱹᱭ᱾ ᱦᱮᱸ, ᱱᱚᱰᱮ ᱠᱷᱚᱱ ᱨᱚᱲ᱾ ᱪᱮᱫ ᱮᱢ ᱞᱟᱹᱭᱮᱜᱼᱟ ᱞᱟᱹᱭ ᱢᱮ, ᱟᱨ ᱚᱱᱟ ᱪᱮᱫ ᱠᱚ ᱟᱹᱜᱩ ᱠᱟᱛᱮ ᱮᱢ ᱦᱮᱡ ᱟᱠᱟᱱᱟ ᱢᱟ ᱞᱟᱹᱭ ᱢᱮ᱾ ᱪᱮᱫ ᱵᱟ? ᱚᱱᱟᱜᱤᱧ ᱞᱟᱹᱭᱟᱢ ᱠᱟᱱᱟ, ᱛᱮᱦᱮᱧ ᱟᱹᱰᱤ ᱴᱮᱱᱥᱚᱱ ᱛᱤᱧ ᱦᱮᱡ ᱮᱱᱟ, ᱵᱟᱲᱟᱭᱟᱢ? ᱡᱟᱛᱨᱟ ᱯᱟᱹᱴᱤ ᱠᱷᱚᱱ ᱢᱟᱱᱮ ᱨᱟᱹᱜᱤ ᱠᱟᱛᱮ ᱜᱤᱧ ᱦᱮᱡ ᱟᱠᱟᱱᱟ᱾ ᱨᱟᱹᱜᱤ ᱛᱮ? ᱦᱳᱭ᱾ ᱮᱱᱟ ᱤᱧ ᱞᱚᱵ ᱥᱤᱱᱤᱧ ᱪᱷᱩᱴᱟᱹᱣ ᱠᱟᱱᱟ, ᱞᱚᱵ ᱨᱮ ᱤᱧ ᱮᱱᱮᱡᱟ᱾ ᱮᱱᱟ ᱤᱧ ᱪᱮᱫ ᱤᱧ ᱮᱱᱮᱡᱟ? ᱚᱱᱟ ᱵᱷᱤᱛᱨᱤ ᱨᱮ ᱩᱱᱠᱤᱱ ᱥᱤᱝᱜᱟᱨ ᱟᱨ ᱮᱱᱟ ᱦᱟᱯᱮ ᱱᱟ, ᱤᱭᱟᱹ, ᱪᱤᱞᱤ, ᱤᱭᱟᱹ, ᱵᱟᱲᱜᱮ ᱪᱮᱫ ᱯᱟᱹᱴᱤ ᱛᱟᱭ ᱱᱩᱭ ᱫᱚ? ᱥᱮᱸᱜᱮᱞ ᱥᱤᱡ᱾ ᱵᱟᱝᱟ᱾ ᱟᱫᱚ? ᱡᱟᱛᱨᱟ ᱥᱮᱸᱜᱮᱞ ᱥᱩᱥᱩᱨ ᱵᱟᱝ ᱚᱯᱮᱨᱟ᱾ ᱥᱩᱥᱩᱨ ᱵᱟᱝ ᱚᱯᱮᱨᱟ᱾ ᱥᱮᱸᱜᱮᱞ ᱥᱩᱥᱩᱨ ᱵᱟᱝ ᱚᱯᱮᱨᱟ ᱵᱟ᱾ ᱦᱳᱭ᱾ ᱤᱧ ᱧᱮᱞ ᱠᱟᱜᱼᱟ ᱱᱟ᱾ ᱧᱮᱞ ᱟᱠᱟᱜᱼᱟ? ᱧᱮᱞ ᱠᱟᱜ ᱟᱹᱧ᱾ ᱡᱟᱛᱨᱟ ᱥᱮᱸᱜᱮᱞ ᱥᱩᱥᱩᱨ᱾ ᱦᱟᱱᱮ ᱤᱧ ᱫᱟᱫᱟ ᱛᱤᱵᱤᱱ ᱵᱤᱱ ᱤᱫᱤ ᱞᱤᱫᱤᱧ᱾ ᱟᱢ ᱨᱚᱵᱚᱞ ᱯᱮᱱᱴ ᱦᱚᱨᱚᱜ ᱠᱟᱛᱮ᱾ ᱱᱩᱭ ᱵᱟᱹᱦᱩᱣᱟᱜ ᱨᱮᱯᱥᱤᱝ ᱧᱮᱞ ᱛᱮ ᱚᱱᱟ ᱨᱚᱵᱚᱞ ᱯᱮᱱᱴ ᱢᱟ ᱤᱧ ᱠᱤᱨᱤᱧᱟᱜ ᱢᱮ ᱛᱟᱦᱮᱸᱫ᱾ ᱚᱱᱟ ᱜᱮ ᱧᱩᱨᱮᱱ ᱛᱤ᱾ ᱪᱮᱫ, ᱚᱠᱟ ᱨᱮᱭᱟᱜ? ᱦᱮᱸ, ᱚᱱᱮ ᱨᱮᱯᱥᱤᱝ ᱨᱮ, ᱚᱱᱮ ᱦᱤᱞᱤᱭᱟᱜ᱾ ᱦᱮᱸ᱾ ᱟᱫᱚ ᱦᱟᱹᱱᱤ ᱯᱟᱡᱷᱟᱲ ᱚᱱᱮ ᱨᱮᱯᱥᱤᱝ ᱡᱚᱦᱚᱜ ᱚᱱᱟ ᱴᱷᱤᱞᱤ ᱫᱟᱜ ᱠᱤᱱ ᱵᱚᱜᱚᱡ ᱠᱮᱫ ᱫᱚ᱾ ᱟᱢᱟᱜ ᱨᱚᱵᱚᱞ ᱯᱮᱱᱴ ᱫᱚ ᱚᱠᱟᱨᱮᱢ ᱵᱩᱡᱩᱨ ᱠᱮᱫᱟ? ᱤᱧ ᱢᱟ ᱱᱟᱹᱠᱤᱱᱟᱜ ᱥᱤᱱ ᱧᱮᱞ ᱛᱮᱜᱮ ᱵᱩᱡᱩᱨᱮᱱ ᱛᱤᱧ᱾ ᱦᱮᱸ, ᱟᱫᱚ ᱚᱸᱰᱮ ᱜᱮᱢ ᱵᱟᱹᱜᱤᱭᱟ᱾ ᱚᱸᱰᱮ ᱜᱤᱧ ᱵᱟᱹᱜᱤᱭᱟ᱾ ᱟᱫᱚ ᱚᱸᱰᱮ ᱜᱮᱢ ᱵᱟᱹᱜᱤᱭᱟ᱾ ᱟᱫᱚ ᱵᱟᱲᱜᱟᱡ ᱫᱚ ᱜᱤᱫᱽᱨᱟᱹ ᱜᱮ ᱛᱟᱦᱮᱸ ᱠᱟᱱᱟᱭ᱾ ᱟᱫᱚ ᱵᱟᱭ ᱩᱭᱦᱟᱹᱨᱟ ᱩᱱᱟᱹᱜ ᱫᱚ᱾ ᱵᱟᱹᱜᱤ ᱫᱚ ᱤᱧ ᱦᱤᱞᱤ ᱩᱛᱨᱤ ᱤᱫᱤ ᱛᱚᱨᱟ ᱞᱮᱫ ᱛᱮ ᱚᱱᱟ ᱡᱟᱞᱟᱢ ᱞᱮᱠᱟᱱᱟᱜ ᱤᱱᱟᱹ ᱛᱮ ᱯᱟᱴᱮ ᱠᱟᱛᱮ ᱨᱩᱣᱟᱹᱲ ᱮᱱᱟ᱾ ᱦᱳᱭ᱾ ᱟᱨ ᱡᱟᱦᱟᱸ ᱠᱟᱱ ᱜᱮ, ᱤᱭᱟᱹ, ᱥᱮᱸᱜᱮᱞ ᱥᱩᱥᱩᱨ ᱵᱟᱝ ᱚᱯᱮᱨᱟ ᱨᱮ ᱢᱮᱱᱟᱢᱟ᱾ ᱡᱟᱛᱨᱟ ᱥᱮᱸᱜᱮᱞ ᱥᱩᱥᱩᱨ ᱵᱟᱝ᱾ ᱡᱟᱛᱨᱟ ᱥᱮᱸᱜᱮᱞ ᱪᱮ? ᱦᱳᱭ᱾ ᱱᱤᱭᱟᱹ ᱢᱟᱲᱟᱝ ᱨᱮᱢᱟ ᱟᱢ ᱢᱟ ᱦᱟᱱᱮ ᱤᱭᱟᱹ ᱰᱷᱤᱯᱪᱩᱭ᱾ ᱰᱷᱤᱯᱪᱩᱭ ᱪᱩᱯᱤ ᱨᱮ ᱪᱮᱫ? ᱵᱟᱝᱟ, ᱵᱟᱝᱟ, ᱵᱟᱝᱟ᱾ ᱪᱮᱫ ᱚᱱᱟ ᱫᱚᱠᱚ ᱢᱮᱛᱟᱜ ᱠᱟᱱᱟ? ᱰᱷᱤᱯᱪᱩᱭ ᱪᱷᱟᱛᱟ ᱚᱯᱮᱨᱟ᱾ ᱰᱷᱤᱯᱪᱩᱭ ᱪᱷᱟᱛᱟ ᱚᱯᱮᱨᱟ ᱨᱮᱢ ᱛᱟᱦᱮᱸ ᱠᱟᱱ ᱫᱚ᱾ ᱦᱳᱭ, ᱦᱳᱭ, ᱦᱳᱭ᱾ ᱚᱸᱰᱮ ᱠᱷᱚᱡ ᱫᱚᱢ ᱩᱰᱩᱠ ᱮᱱᱟ? ᱚᱸᱰᱮ ᱠᱷᱚᱱ ᱫᱚᱧ ᱩᱰᱩᱠ ᱮᱱᱟ᱾ ᱚ ᱦᱚᱸ᱾ ᱟᱢ ᱫᱚ ᱟᱹᱰᱤ ᱜᱟᱱᱮᱢ ᱡᱟᱛᱨᱟ ᱠᱮᱫ ᱜᱮᱭᱟ ᱵᱟᱝ? ᱟᱹᱰᱤ ᱜᱟᱱ᱾ ᱟᱨ ᱪᱮᱫ ᱪᱤᱠᱟᱹ ᱠᱟᱱᱟ ᱟᱫᱚ? ᱪᱮᱫ ᱪᱤᱠᱟᱹ ᱠᱟᱱᱟ ᱵᱟᱲᱟᱭᱟ? ᱩᱱᱠᱤᱱ ᱥᱤᱝᱜᱟᱨ ᱠᱚᱲᱟ ᱟᱨ ᱠᱩᱲᱤ ᱮᱱᱟ ᱵᱟᱹᱱᱩᱜ ᱠᱤᱱᱟ᱾ ᱟᱫᱚ ᱤᱧ ᱫᱩᱧ ᱪᱤᱠᱟᱹᱭᱟ? ᱚᱱᱟ ᱵᱚᱫᱚᱞ ᱵᱟᱹᱱᱩᱜ ᱠᱤᱱᱟ, ᱟᱫᱚ ᱤᱧ ᱫᱩᱧ ᱪᱤᱠᱟᱹᱭᱟ? ᱟᱢ ᱵᱟᱹᱲᱤᱡ ᱮ ᱞᱟᱹᱭᱮᱜᱼᱟ᱾ ᱦᱮᱸ᱾ ᱟᱢ ᱡᱟᱹᱱᱤᱡ ᱜᱚᱴᱟᱢ ᱮᱴᱮᱱᱮᱜᱼᱟ᱾ ᱦᱮᱸ᱾ ᱯᱨᱳᱜᱨᱟᱢ ᱠᱚ, ᱚᱨᱠᱮᱥᱴᱨᱟ ᱠᱚ᱾ ᱦᱳᱭ᱾ ᱡᱟᱹᱥᱛᱤ ᱟᱢᱮᱢ ᱥᱮᱱᱚᱜ ᱠᱟᱱᱟ᱾ ᱦᱳᱭ, ᱦᱳᱭ᱾ ᱟᱢᱮᱢ ᱴᱷᱤᱠᱟᱹ ᱠᱟᱜᱼᱟ᱾ ᱦᱮᱸ᱾ ᱡᱮ ᱟᱢ ᱠᱟᱹᱴᱤᱡ ᱮᱢ ᱥᱮᱬᱟ ᱞᱮᱠᱷᱟᱱ ᱫᱚ ᱵᱷᱟᱹᱜᱤ ᱠᱚᱜᱼᱟ᱾ ᱢᱟᱱᱮ ᱟᱯᱮ ᱫᱚ ᱤᱧ ᱯᱮ ᱥᱮᱨᱮᱧ ᱦᱚᱪᱚᱧ ᱞᱟᱹᱜᱤᱫ᱾ ᱚᱱᱟ ᱛᱮᱜᱮ ᱞᱮ ᱦᱮᱡ ᱟᱠᱟᱱᱟ᱾ ᱡᱟᱛᱨᱟ ᱨᱮ? ᱦᱳᱭ᱾ ᱥᱮᱸᱜᱮᱞ ᱥᱤᱥᱤᱨ ᱵᱟᱝ ᱚᱯᱮᱨᱟ ᱨᱮ? ᱦᱳᱭ᱾ ᱤᱧ ᱫᱚ ᱪᱟᱱᱥ ᱟᱞᱚᱢ ᱦᱟᱛ ᱪᱷᱟᱲᱟᱭᱟ ᱵᱟᱝ᱾ ᱤᱧ ᱫᱚ ᱱᱟ ᱧᱮᱞ ᱯᱮ᱾ ᱡᱚᱛᱚ ᱥᱟᱞᱟᱜ ᱜᱮ ᱤᱧ ᱫᱚ ᱤᱭᱟᱹ ᱫᱚ ᱢᱮᱱᱟᱜ ᱛᱤᱧᱟ, ᱥᱟᱹᱜᱟᱹᱭ ᱫᱚ᱾ ᱦᱮᱸ᱾ ᱢᱟᱱᱮ ᱤᱭᱟᱹ ᱟᱵᱚ ᱮᱱᱟ ᱢᱚᱝᱜᱚᱞ ᱦᱟᱸᱥᱫᱟ? ᱢᱚᱝᱜᱚᱞ ᱦᱟᱸᱥᱫᱟ ᱥᱟᱞᱟᱜ ᱦᱚᱸ, ᱩᱱᱤ ᱥᱟᱞᱟᱜ ᱫᱚ ᱜᱷᱚᱲᱟ ᱠᱟᱛᱮ ᱤᱧ ᱯᱷᱳᱴᱳ ᱞᱮᱱᱟ᱾ ᱤᱱᱟᱹ ᱯᱚᱨᱮ ᱜᱩᱯᱤ ᱥᱟᱞᱟᱜ ᱫᱚ ᱦᱟᱹᱲᱩᱵ ᱟᱛᱮ ᱤᱧ ᱯᱷᱳᱴᱳ ᱟᱠᱟᱱᱟ᱾ ᱯᱚᱨᱟᱱᱤ ᱛᱤᱞᱤᱧ ᱫᱚ ᱫᱮᱭᱟ ᱫᱮᱭᱟ ᱞᱤᱧ ᱛᱟᱹᱯᱤᱢ ᱠᱟᱜᱼᱟ᱾ ᱢᱟᱱᱮ ᱱᱚᱝᱠᱟ᱾ ᱢᱟᱱᱮ ᱡᱚᱛᱚ ᱦᱚᱲ ᱠᱚ ᱪᱤᱱᱦᱟᱹᱣ ᱠᱟᱜ ᱢᱮᱭᱟ᱾ ᱱᱤᱨᱢᱚᱞᱟ ᱛᱤᱞᱤᱧ ᱫᱚ ᱤᱧ ᱜᱮ ᱦᱮᱢᱮ ᱠᱟᱹᱫᱤᱧᱟᱭ᱾ ᱱᱤᱨᱢᱚᱞᱟ ᱦᱮᱡ ᱮᱱᱟ᱾ ᱦᱮᱸ᱾ ᱱᱤᱨᱢᱚᱞᱟ ᱦᱮᱡ ᱮᱱᱟ᱾ ᱟᱹᱰᱤ ᱜᱟᱱ ᱦᱚᱲ ᱥᱟᱞᱟᱜ ᱤᱧ ᱪᱤᱱᱦᱟᱹᱣ ᱠᱚᱣᱟ ᱟᱹᱞᱤᱧ ᱫᱚ᱾ ᱟᱨ ᱯᱨᱚᱛᱤᱢᱟ ᱴᱩᱰᱩ ᱠᱚᱫᱚ ᱩᱱᱠᱩ ᱫᱚ ᱠᱷᱟᱹᱞᱤ ᱞᱮ ᱜᱚᱯᱚᱦᱚᱲ ᱟᱠᱟᱱᱟ᱾ ᱟᱹᱰᱤ ᱜᱟᱱ ᱪᱮᱞᱮ ᱪᱮᱱ ᱟᱹᱰᱤ ᱜᱟᱱ ᱢᱮᱱᱟᱜ ᱟᱭᱢᱟ ᱜᱟᱱ ᱥᱤᱝᱜᱟᱨ᱾ ᱚᱱᱚᱱᱛᱚ ᱦᱟᱲᱟᱢ ᱤᱧ ᱴᱷᱮᱱᱮ ᱜᱟᱵᱞᱟ ᱟᱠᱟᱱᱟ᱾ ᱚᱱᱚᱱᱛᱚ ᱦᱟᱲᱟᱢ᱾ ᱦᱳᱭ, ᱩᱲᱤᱭᱟᱹ ᱯᱟᱹᱴᱤ ᱨᱮᱦᱚᱸ ᱰᱮᱱᱥ ᱠᱚ ᱤᱫᱤ ᱞᱮᱫᱮᱭᱟ ᱠᱚ᱾ ᱦᱳᱭ᱾ ᱨᱟᱭᱢᱳᱦᱚᱱ ᱛᱤᱠᱤᱱ ᱫᱚ ᱢᱤᱫ ᱛᱮ ᱯᱷᱤᱞᱢ ᱦᱚᱸᱠᱤᱱ ᱠᱚᱨᱟᱣ ᱛᱟᱦᱮᱸᱫ᱾ ᱟᱫᱚ ᱤᱧ ᱫᱚ ᱵᱩᱡᱷᱟᱹᱣ, ᱤᱧ ᱫᱚ ᱪᱤᱱᱦᱟᱹᱯ ᱢᱤᱱᱟᱹᱧᱟ, ᱥᱟᱹᱜᱟᱹᱭ ᱢᱮᱱᱟᱜ ᱛᱤᱧᱟ, ᱢᱮᱱᱠᱷᱟᱱ ᱥᱮᱨᱮᱧ ᱫᱚ ᱵᱟᱹᱧ ᱥᱮᱨᱮᱧ ᱠᱟᱜᱼᱟ᱾ ᱮᱱᱟ ᱢᱟ, ᱵᱟᱢ ᱥᱮᱨᱮᱧ ᱚᱱᱟ ᱠᱚᱨᱮ ᱟᱹᱪᱩᱨ ᱵᱟᱲᱟᱜ ᱠᱟᱱᱟ, ᱢᱟᱱᱮ ᱱᱤᱦᱟᱹᱛᱤ ᱥᱮᱨᱮᱧ ᱮᱢ ᱟᱸᱡᱚᱢ ᱠᱟᱜᱼᱟ᱾ ᱦᱮᱸ᱾ ᱚᱱᱟ ᱥᱮᱨᱮᱧ ᱠᱚᱜᱮ ᱟᱸᱡᱚᱢ ᱠᱟᱛᱮ ᱯᱨᱮᱠᱴᱤᱥ ᱢᱮ᱾ ᱦᱮᱸ? ᱢᱟᱥᱮ ᱢᱤᱫᱴᱮᱱ ᱥᱮᱨᱮᱧ ᱜᱚᱫ ᱠᱟᱜ᱾ ᱢᱤᱫᱴᱮᱱ ᱥᱮᱨᱮᱧ ᱜᱚᱫ ᱠᱟᱜ ᱢᱮ᱾ ᱥᱟᱹᱨᱤ ᱜᱮ, ᱯᱩᱨᱟᱹ ᱯᱚᱭᱨᱟᱱᱤᱭᱟᱜ ᱥᱮᱨᱮᱧ ᱢᱮᱥᱮ᱾ ᱢᱤᱫ ᱫᱷᱟᱣ ᱜᱮ ᱛᱟᱠ ᱫᱚ ᱧᱟᱢᱚᱜᱼᱟ᱾ ᱟᱨ ᱤᱭᱟᱹ ᱥᱮᱨᱮᱧ ᱢᱮᱥᱮ᱾ ᱚᱠᱚᱭᱟᱜ? ᱩᱱᱤ ᱯᱩᱨᱛᱤᱢᱟ ᱴᱩᱰᱩᱣᱟᱜ᱾ ᱦᱳᱭ᱾ ᱯᱩᱨᱛᱤᱢᱟ ᱴᱩᱰᱩ᱾ ᱦᱳᱭ, ᱢᱤᱫᱴᱤᱡ ᱥᱮᱨᱮᱧ ᱛᱟᱭ ᱢᱮᱥᱮ᱾ ᱩᱱᱟᱹᱜ ᱜᱟᱱ ᱥᱮᱨᱮᱧ ᱮᱱᱟ ᱟᱸᱡᱚᱢ ᱠᱟᱜ ᱢᱮ, ᱩᱱᱤᱭᱟᱜ ᱫᱚ ᱵᱟᱝᱟ, ᱚᱠᱟ ᱞᱮᱠᱟ? ᱪᱮᱫ ᱟᱠᱟᱱ ᱥᱤᱱ ᱠᱟᱱ ᱛᱟᱢᱟ ᱚᱱᱟ ᱫᱚ? ᱫᱩᱠ ᱥᱤᱱ ᱥᱮ? ᱵᱟᱝ, ᱚᱱᱟ ᱞᱚᱵᱷ ᱥᱤᱱ ᱱᱟ, ᱞᱚᱵᱷ ᱥᱤᱱ᱾ ᱞᱚᱵᱷ ᱥᱤᱱ᱾ ᱞᱚᱵᱷ ᱥᱤᱱ ᱛᱟᱢ᱾ ᱫᱩᱞᱟᱹᱲ ᱥᱤᱱ, ᱫᱩᱞᱟᱹᱲ᱾ ᱛᱟᱯᱚᱨᱮ ᱪᱮᱫ ᱠᱚ ᱪᱤᱠᱟᱹ ᱢᱮᱭᱟ? ᱪᱮᱫ ᱠᱚ ᱪᱤᱠᱟᱹᱧᱟ? ᱮᱱᱟ ᱫᱩᱞᱟᱹᱲ ᱥᱤᱱ ᱨᱮ ᱚᱱᱟ ᱫᱚ ᱫᱩᱞᱟᱹᱲ ᱠᱟᱛᱮ ᱞᱤᱧ ᱮᱱᱮᱡᱟ᱾ ᱦᱮᱸ᱾ ᱛᱟᱯᱚᱨᱮ ᱵᱤᱱ ᱵᱟᱯᱟᱜᱚᱜᱼᱟ᱾ ᱛᱟᱯᱚᱨᱮ, ᱦᱳᱭ, ᱢᱩᱪᱟᱹᱫ ᱨᱮ ᱵᱷᱤᱞᱮᱱ ᱠᱚ ᱥᱮᱴᱮᱨᱚᱜᱼᱟ, ᱟᱫᱚ ᱚᱸᱰᱮ ᱠᱷᱚᱱ ᱠᱚ ᱵᱟᱯᱟᱜ ᱢᱟᱱᱮ ᱦᱟᱹᱲᱩᱵ ᱥᱤᱱ ᱠᱚ ᱱᱟᱜ ᱛᱟᱦᱮᱱ ᱛᱟᱵᱤᱱᱟ᱾ ᱦᱳᱭ, ᱦᱳᱭ᱾ ᱵᱩᱡᱷᱟᱹᱣ ᱪᱮᱞᱮ ᱫᱟᱹᱭ, ᱚᱱᱠᱟᱱᱟᱜ ᱥᱮᱨᱮᱧ ᱱᱟᱜ᱾ ᱢᱟᱱᱮ ᱟᱧᱪᱟᱨ ᱠᱚᱭ ᱥᱟᱵ ᱛᱟᱭᱟ᱾ ᱦᱳᱭ᱾ ᱯᱩᱨᱟᱹ ᱦᱟᱹᱲᱩᱵ ᱵᱷᱤᱞᱮᱱ ᱫᱩᱞᱟᱹᱲ ᱥᱤᱱ ᱵᱟ? ᱠᱚᱲᱟᱭ ᱫᱚ ᱦᱟᱱᱛᱮ ᱨᱟᱪᱟᱜ ᱠᱟᱛᱮ ᱠᱚ ᱤᱫᱤᱭᱟ, ᱤᱧ ᱫᱚ ᱨᱟᱪᱟᱜ ᱠᱟᱛᱮ ᱱᱚᱛᱮ ᱠᱚ ᱤᱫᱤᱧᱟ, ᱵᱩᱡᱷᱟᱹᱣ᱾ ᱦᱳᱭ, ᱨᱟᱪᱟᱜ ᱠᱟᱛᱮ᱾ ᱨᱟᱪᱟᱜ ᱠᱟᱛᱮ, ᱦᱳᱭ᱾ ᱚ ᱦᱚᱸ᱾ ᱢᱟᱥᱮ ᱛᱚᱵᱮ ᱚᱱᱚᱱᱛᱚ ᱨᱟᱱᱟ ᱛᱤᱠᱤᱱᱟᱜ ᱡᱮ ᱱᱮᱛᱟᱨ ᱢᱤᱫᱴᱮᱱ ᱥᱮᱨᱮᱧ ᱦᱮᱡ ᱟᱠᱟᱱ ᱫᱚ᱾ ᱦᱮᱸ᱾ ᱪᱮᱫ ᱦᱟᱸᱜ? ᱛᱤᱠᱤᱱ ᱵᱮᱲᱟ ᱡᱷᱟᱨᱱᱟ ᱰᱟᱹᱰᱤ, ᱚᱱᱮ ᱚᱱᱠᱟ ᱢᱤᱫᱴᱮᱱ᱾ ᱛᱤᱠᱤᱱ ᱵᱮᱲᱟ ᱡᱷᱟᱨᱱᱟ ᱰᱟᱹᱰᱤ᱾ ᱢᱟᱥᱮ ᱥᱮᱨᱮᱧ ᱵᱤᱱ᱾ ᱥᱮᱨᱮᱧ ᱢᱟᱥᱮ ᱞᱟᱹᱭ ᱢᱮ᱾ ᱚᱱᱟ ᱧᱮᱯᱮᱞ ᱟᱠᱟᱱᱟ ᱵᱤᱱ ᱢᱟ᱾ ᱦᱳᱭ᱾ ᱛᱤᱠᱤᱱ ᱵᱮᱲᱟ ᱟᱢ ᱫᱚ ᱵᱟᱹᱧ ᱦᱤᱲᱤᱧ ᱢᱮ᱾ ᱦᱳᱭ, ᱦᱳᱭ, ᱦᱳᱭ᱾ ᱠᱟᱞᱟ ᱢᱟᱫᱟ ᱨᱮᱱᱟᱜ ᱫᱟᱜ ᱮᱢ ᱞᱩ᱾ ᱮᱨᱟ, ᱮᱴᱟᱜ ᱥᱮᱨᱮᱧ ᱜᱚᱦᱚᱲ ᱤᱫᱤ ᱠᱮᱜᱼᱟ ᱚᱱᱟ ᱫᱚ᱾ ᱚᱱᱟ ᱫᱚ ᱵᱟᱭ ᱥᱮᱨᱮᱧ ᱟᱫᱚ ᱚᱠᱟ ᱞᱮᱠᱟᱱᱟ? ᱮᱱᱟ᱾ ᱛᱤᱠᱤᱱ ᱵᱮᱲᱟ ᱠᱟᱫᱟᱢ ᱡᱷᱟᱨᱱᱟ᱾ ᱦᱮᱸ, ᱵᱟᱥ᱾ ᱦᱳᱭ᱾ ᱛᱟᱯᱚᱨᱮ? ᱟᱢ ᱫᱚ ᱫᱟᱜ ᱮᱢ ᱞᱩᱞᱩᱭᱟ ᱥᱮ ᱪᱮᱫ ᱱᱟ? ᱚᱱᱠᱟ ᱤᱧ ᱫᱚ ᱵᱟᱹᱧ ᱵᱟᱲᱟᱭᱟ᱾ ᱱᱤᱪᱚᱞ ᱵᱮᱲᱟ᱾ ᱦᱳᱭ, ᱱᱤᱪᱚᱞ ᱵᱮᱲᱟ ᱠᱚ᱾ ᱛᱤᱠᱤᱱ ᱵᱮᱲᱟ ᱠᱟᱫᱟᱢ ᱡᱷᱟᱨᱱᱟ, ᱱᱟᱱᱫᱟᱢ ᱞᱩᱭᱟ ᱱᱤᱪᱚᱞ ᱵᱮᱲᱟ᱾ ᱦᱳᱭ, ᱱᱟ, ᱱᱚᱝᱠᱟ ᱜᱮ ᱱᱟ᱾ ᱦᱳᱭ, ᱱᱚᱝᱠᱟ ᱜᱮ᱾ ᱮᱱᱟ ᱵᱟᱝᱟ᱾ ᱪᱮᱫ ᱱᱟᱢ ᱴᱷᱤᱠ, ᱚᱱᱟ ᱫᱚ ᱪᱮᱫ ᱱᱟ? ᱮᱱᱟ ᱡᱷᱟᱨᱱᱟ, ᱮᱱᱟ ᱡᱷᱟᱨᱱᱟ, ᱛᱤᱠᱤᱱ ᱵᱮᱲᱟ᱾ ᱮᱱᱟ ᱱᱚᱝᱠᱟ ᱜᱮ ᱥᱮ? ᱮ, ᱤᱧ ᱫᱚ ᱠᱷᱟᱹᱞᱤ ᱞᱩᱛᱩᱨ ᱠᱚ ᱥᱩᱭ ᱥᱩᱭ ᱛᱤᱧᱟ ᱟᱢᱟᱜ ᱥᱮᱨᱮᱧ ᱛᱮ᱾ ᱞᱟᱸᱫᱟᱜ ᱠᱟᱱ ᱛᱤᱧᱟ ᱵᱮ᱾ ᱚᱱᱟ ᱢᱟ ᱟᱹᱰᱤ ᱪᱮᱛᱟᱱᱮᱢ ᱥᱮᱨᱮᱧ ᱠᱮᱜᱼᱟ᱾ ᱞᱟᱛᱟᱨ ᱧᱚᱜ ᱨᱮ᱾ ᱟᱨ ᱠᱟᱹᱴᱤᱡ ᱞᱟᱛᱟᱨ᱾ ᱴᱷᱤᱠ ᱜᱮᱭᱟ᱾ ᱞᱟᱛᱟᱨ ᱧᱚᱜ ᱨᱮ᱾ ᱟᱛᱮ ᱱᱟ ᱫᱮ᱾ ᱛᱤᱠᱤᱱ ᱵᱮᱲᱟ ᱠᱟᱫᱟᱢ ᱡᱷᱟᱨᱱᱟ᱾ ᱮ, ᱦᱤᱞᱤ᱾ ᱞᱟᱛᱟᱨ ᱥᱮᱱᱤᱧ ᱟᱬᱜᱚᱭᱮᱱ ᱫᱚ᱾ ᱮ, ᱦᱤᱞᱤ, ᱟᱢ ᱪᱮᱛᱟᱱ ᱨᱮ ᱛᱟᱦᱮᱸ ᱠᱟᱛᱮ ᱢᱟᱱᱮ ᱵᱷᱚᱭᱮᱥ ᱛᱮ ᱞᱟᱛᱟᱨ ᱧᱚᱜ ᱥᱮᱨᱮᱧ ᱢᱮ᱾ ᱦᱳᱭ᱾ ᱚ, ᱛᱮ ᱫᱮᱞᱟ ᱫᱮ, ᱫᱮᱞᱟ᱾ ᱵᱩᱡᱷᱟᱹᱣ? ᱟᱨ ᱵᱷᱚᱭᱮᱥ ᱛᱮ ᱤᱧ ᱞᱟᱛᱟᱨ ᱨᱮ᱾ ᱦᱟᱯᱮ, ᱤᱧ ᱯᱩᱴᱩᱡ ᱠᱤᱫᱤᱧᱟ᱾ ᱢᱟ᱾ ᱢᱟ, ᱪᱤᱠᱟᱹ ᱵᱟᱲᱟᱜ ᱠᱟᱱᱟ? ᱛᱤᱠᱤᱱ ᱵᱮᱲᱟ ᱠᱟᱫᱟᱢ ᱡᱷᱟᱨᱱᱟ᱾ ᱱᱟ ᱞᱟᱛᱟᱨ, ᱵᱷᱚᱭᱮᱥ ᱞᱟᱛᱟᱨ ᱥᱮᱫ ᱨᱮ ᱤᱫᱤᱧ ᱫᱚ᱾ ᱮ ᱦᱤᱞᱤ, ᱟᱸᱡᱚᱢ ᱢᱮ, ᱱᱚᱰᱮ ᱜᱮ ᱫᱩᱲᱩᱵ ᱠᱟᱛᱮ ᱥᱮᱨᱮᱧ ᱢᱮ᱾ ᱦᱳᱭ᱾ ᱦᱳᱭ᱾ ᱟᱯᱮ ᱫᱚ ᱪᱮᱫ ᱯᱮ ᱪᱤᱠᱟᱹᱭᱤᱧᱟ ᱵᱟᱹᱧ ᱪᱤᱠᱟᱹ ᱫᱟᱲᱮᱭᱟᱜ ᱠᱟᱱᱟ᱾ ᱞᱟᱛᱟᱨ ᱥᱮᱫ ᱯᱮ ᱢᱮᱛᱟ ᱫᱤᱧᱟ ᱥᱮ? ᱞᱟᱹᱭ ᱢᱮ, ᱪᱮᱛᱟᱱ ᱞᱟᱛᱟᱨ ᱞᱮ ᱢᱮᱱ ᱠᱮᱜᱼᱟ ᱱᱟ, ᱨᱟᱦᱟ ᱛᱮ ᱞᱟᱛᱟᱨ ᱢᱮ᱾ ᱨᱟᱦᱟᱧ ᱞᱟᱛᱟᱨ ᱠᱮᱜᱼᱟ, ᱥᱤᱫᱷᱩ ᱢᱟᱛᱮᱱ ᱚᱱᱟ ᱚᱛ ᱥᱮᱱ ᱪᱟᱞᱟᱣᱮᱱᱟ᱾ ᱪᱮᱫ ᱯᱮ ᱟᱹᱲᱤᱥᱚᱜ ᱠᱟᱱᱟ? ᱪᱮᱛᱟᱱ ᱢᱮᱱᱟ ᱫᱮ, ᱪᱮᱛᱟᱱ᱾ ᱟᱹᱲᱤᱥ ᱫᱚ ᱵᱟᱝᱟ, ᱡᱮᱦᱮᱛᱩ ᱥᱮᱨᱮᱧ ᱫᱚ ᱪᱚᱨᱚᱠ ᱜᱮᱭᱟ᱾ ᱟᱨ ᱢᱤᱫᱴᱮᱱ ᱥᱮᱨᱮᱧ ᱫᱚ ᱪᱚᱨᱚᱠ ᱜᱮᱭᱟ, ᱟᱨ ᱞᱟᱛᱟᱨ ᱧᱚᱜ ᱥᱮᱨᱮᱧ᱾ ᱤᱱᱟᱹ ᱯᱚᱨᱮ ᱟᱯᱮ ᱱᱚᱣᱟ ᱫᱚ ᱪᱮᱫ ᱪᱚᱝ ᱟᱯᱮ ᱵᱟᱯᱮ ᱠᱩᱥᱤᱭᱟᱜ ᱠᱟᱱᱟ᱾ ᱤᱱᱟᱹ ᱯᱚᱨᱮ ᱵᱤᱞᱤᱭᱚᱱ ᱜᱚᱦᱚᱲ ᱠᱟᱛᱮ ᱵᱟᱯᱟᱠ ᱵᱮᱱᱟᱭ ᱵᱟ᱾ ᱦᱳᱭ, ᱦᱳᱭ᱾ ᱚᱱᱟ ᱫᱩᱠᱟᱜ ᱢᱤᱫᱴᱟᱝ᱾ ᱦᱳᱭ, ᱫᱩᱠᱟᱜ ᱢᱮᱱᱟᱜᱼᱟ᱾ ᱚᱱᱟ ᱱᱮᱛᱟᱨ ᱚᱱᱮ ᱪᱚᱨᱚᱱᱮ ᱥᱮᱨᱮᱧ ᱞᱮᱫ ᱫᱚᱭ ᱪᱮᱫ, ᱚᱱᱟ ᱪᱚᱨᱚᱱ ᱛᱤᱠᱤᱱ ᱠᱤᱱ ᱥᱮᱨᱮᱧ ᱞᱮᱫᱼᱟ᱾ ᱨᱩᱣᱟᱹᱲᱟ᱾ ᱦᱩᱨᱤ ᱢᱚᱦᱚᱱ ᱛᱤᱠᱤᱱ ᱠᱤᱱ ᱚᱞ ᱞᱮᱫᱼᱟ᱾ ᱡᱩᱫᱤᱢ ᱨᱩᱣᱟᱹᱲᱟ᱾ ᱡᱩᱫᱤᱢ ᱨᱩᱣᱟᱹᱲᱟ᱾ ᱦᱚᱸ, ᱦᱚᱸ, ᱚᱱᱟ᱾ ᱱᱚᱣᱟ ᱠᱟᱱᱟ, ᱵᱟᱯᱟᱠ ᱥᱤᱱ ᱱᱚᱣᱟ᱾ ᱡᱩᱫᱤᱢ ᱨᱩᱣᱟᱹᱲᱟ᱾ ᱡᱩᱫᱤᱢ ᱨᱩᱣᱟᱹᱲᱟ᱾ ᱡᱩᱫᱤᱢ ᱨᱩᱣᱟᱹᱲᱟ᱾ ᱩᱱᱤ ᱫᱚ ᱟᱢᱟᱜ ᱨᱟᱦᱟ ᱠᱚ ᱟᱸᱡᱚᱢ ᱠᱟᱛᱮ ᱩᱱᱤ ᱫᱚ ᱵᱟᱭ ᱨᱩᱣᱟᱹᱲᱟ᱾ ᱪᱮᱫᱟᱜ ᱵᱟᱭ ᱨᱩᱣᱟᱹᱲᱟ? ᱚᱱᱠᱟ ᱦᱚᱦᱚᱣᱟᱭ ᱠᱟᱱᱟ, ᱚᱱᱠᱟ ᱦᱚᱸ ᱛᱮ ᱩᱱᱠᱤᱱ ᱫᱚ ᱦᱚᱭ ᱵᱟᱹᱨᱰᱩ ᱞᱮᱠᱟ ᱠᱤᱱ ᱫᱟᱹᱲᱟ᱾ ᱚᱠᱟ ᱨᱮᱠᱤᱱ ᱨᱩᱣᱟᱹᱲᱟ? ᱚᱱᱟ ᱛᱮ ᱵᱟᱠᱚ ᱨᱩᱣᱟᱹᱲᱟ᱾ ᱵᱮᱥ ᱧᱚᱜ᱾ ᱟᱨ ᱠᱟᱹᱴᱤᱡ ᱱᱟᱱᱦᱟ ᱟᱲᱟᱝ ᱛᱮ, ᱟᱨ ᱠᱟᱹᱴᱤᱡ ᱱᱟᱱᱦᱟ ᱟᱲᱟᱝ᱾ ᱪᱮᱛᱟᱱ ᱧᱚᱜ ᱟᱲᱟᱝ ᱛᱮ᱾ ᱪᱮᱛᱟᱱ ᱧᱚᱜ ᱱᱟ ᱛᱩᱞ ᱛᱟᱢ᱾ ᱛᱩᱞ ᱧᱚᱜ ᱟᱹᱧ᱾ ᱚᱱᱟ ᱛᱩᱞ ᱫᱚ ᱵᱟᱞᱮ ᱢᱮᱛᱟᱢ ᱠᱟᱱᱟ᱾ ᱛᱩᱞ ᱯᱮ ᱢᱮᱛᱟᱹᱧ ᱠᱟᱱ ᱫᱚ, ᱥᱟᱭᱟ ᱛᱩᱞ᱾ ᱚᱱᱟ ᱛᱩᱞ ᱫᱚ ᱵᱟᱝᱟ᱾ ᱨᱟᱦᱟ ᱛᱩᱞ ᱢᱮ, ᱨᱟᱦᱟ ᱛᱩᱞ ᱢᱮ᱾ ᱪᱮᱛᱟᱱ ᱧᱚᱜ, ᱟᱨ ᱠᱟᱹᱴᱤᱡ ᱪᱮᱛᱟᱱ᱾ ᱪᱮᱛᱟᱱ ᱧᱚᱜ᱾ ᱚᱱᱟ ᱯᱮ ᱞᱟᱹᱭᱟ ᱪᱮ ᱠᱷᱟᱹᱞᱤ ᱤᱭᱟᱹ ᱧᱚᱜ ᱨᱟᱦᱟ ᱛᱩᱞ? ᱱᱤᱛᱚᱜ ᱫᱚ ᱵᱮᱥ ᱧᱚᱜ ᱮ ᱥᱮᱨᱮᱧᱟ ᱦᱟᱸᱜ᱾ ᱡᱩᱫᱤᱢ ᱨᱩᱣᱟᱹᱲᱟ᱾ ᱪᱮᱫᱟᱜ ᱛᱤᱸᱜᱩᱭᱮᱱᱟ? ᱢᱟᱥᱮ ᱟᱢᱟᱜ ᱪᱮᱫ ᱦᱚᱸ ᱵᱟᱢ ᱵᱩᱡᱟ᱾ ᱚᱠᱚᱭ ᱛᱤᱸᱜᱩ ᱨᱟᱦᱟ ᱱᱚᱛᱮ ᱛᱩᱞ ᱯᱮ ᱢᱮᱛᱟᱫᱤᱧᱟ, ᱥᱟᱭᱟ ᱯᱮ ᱢᱟᱱᱟ ᱠᱤᱫᱤᱧᱟ᱾ ᱡᱩᱫᱤ ᱱᱚᱣᱟᱧ ᱛᱩᱞ ᱠᱮᱜᱼᱟ ᱪᱮᱛᱟᱱ ᱥᱮᱫ, ᱞᱟᱹᱭ ᱠᱮᱜᱼᱟ ᱯᱮ, ᱚᱱᱛᱮ ᱛᱮᱦᱚᱸ ᱵᱟᱯᱮ ᱜᱟᱱᱚᱜ ᱠᱟᱱᱟ᱾ ᱮᱱᱟ ᱚᱱᱟ ᱛᱩᱞ ᱫᱚ ᱵᱟᱝ ᱜᱟᱱᱚᱜᱼᱟ, ᱨᱟᱦᱟ ᱛᱩᱞ ᱢᱮ, ᱨᱟᱦᱟ᱾ ᱨᱟᱦᱟ ᱜᱤᱧ ᱛᱩᱞ ᱠᱮᱫ ᱫᱚ ᱛᱤᱸᱜᱩ ᱟᱛᱮ᱾ ᱚᱱᱠᱟ ᱫᱚ ᱵᱟᱠᱚ ᱛᱩᱞᱟ᱾ ᱚᱱᱠᱟ ᱫᱚ ᱱᱟ ᱵᱟᱠᱚ ᱛᱩᱞᱟ᱾ ᱟᱫᱚ ᱳᱡᱚᱱ ᱛᱤᱧ ᱛᱩᱞᱟ ᱱᱚᱝᱠᱟ᱾ ᱮ ᱦᱤᱞᱤ, ᱚᱠᱟ ᱨᱮᱵᱚᱱ ᱧᱟᱢ ᱠᱚᱣᱟ? ᱤᱧ ᱫᱚ ᱪᱤᱱᱛᱟᱹ ᱨᱤᱧ ᱯᱟᱲᱟᱣᱮᱱᱟ᱾ ᱪᱤᱱᱛᱟᱹ ᱜᱤᱧ ᱵᱩᱡᱷᱟᱹᱣ ᱥᱮᱨᱮᱧ ᱠᱮᱭᱟ ᱥᱮ ᱵᱟᱝ? ᱟᱹᱰᱤ ᱵᱷᱟᱹᱜᱤ ᱪᱟᱱᱥ ᱩᱱᱩᱝ ᱥᱟᱶᱛᱮ ᱤᱫᱤ ᱛᱚᱨᱟ ᱠᱮᱭᱟ᱾ ᱫᱟᱹᱭ, ᱟᱢ ᱫᱚ ᱜᱚᱴᱟ ᱚᱨᱠᱮᱥᱴᱟᱨ ᱮᱢ ᱪᱟᱞᱟᱜ ᱠᱟᱱᱟ, ᱤᱱᱟᱹ ᱦᱚᱸ ᱨᱟᱦᱟ ᱵᱟᱢ ᱟᱹᱜᱩ ᱫᱟᱲᱮᱭᱟᱜᱼᱟ᱾ ᱮ ᱦᱤᱞᱤ, ᱜᱟᱱ ᱢᱮᱥᱮ, ᱯᱩᱭᱥᱟᱹ ᱞᱟᱝ ᱧᱟᱢᱟ᱾ ᱟᱨ ᱵᱟᱝ, ᱤᱧᱤᱧ ᱜᱚᱲᱚᱣᱟᱢᱟᱹᱧ᱾ ᱟᱹᱱᱤ ᱵᱮᱲᱜᱮᱡ ᱮ ᱜᱚᱲᱚᱣᱟᱢᱟ᱾ ᱜᱚᱲᱚᱣᱟᱹᱧᱟ? ᱦᱮᱸ᱾ ᱛᱚᱵᱮ ᱢᱟ ᱟᱢ ᱢᱟᱲᱟᱝ ᱚᱠᱟᱢ ᱥᱮᱨᱮᱧᱟ? ᱟᱫᱚ ᱤᱧ ᱫᱚ ᱚᱠᱟᱧ ᱥᱮᱨᱮᱧᱟ? ᱚᱠᱟᱢ ᱥᱮᱨᱮᱧᱟ ᱢᱟ, ᱜᱚᱲᱚᱣᱟᱹᱧ ᱠᱟᱱᱟᱢ ᱯᱟᱨᱮ, ᱢᱟ᱾ ᱮ ᱵᱮᱲᱜᱮᱡ, ᱢᱟ, ᱢᱟᱥᱮ, ᱵᱮᱲᱜᱮᱡ, ᱢᱟ᱾ ᱢᱟᱥᱮ ᱢᱤᱫᱴᱟᱝ ᱮᱦᱚᱵ ᱢᱮ᱾ ᱢᱟᱹᱞᱤ ᱵᱟᱦᱟ᱾ ᱢᱟᱹᱞᱤ ᱵᱟᱦᱟ᱾ ᱦᱮᱸ? ᱠᱚᱲᱟ ᱛᱮ ᱥᱮᱨᱮᱧ᱾ ᱠᱚᱲᱟ ᱥᱮᱨᱮᱧ ᱢᱮ, ᱤᱧᱟᱹᱜ ᱯᱚᱨᱟᱱᱤᱭᱟᱜ ᱤᱧ ᱥᱮᱨᱮᱧᱟ᱾ ᱦᱮᱸ᱾ ᱚ, ᱥᱮᱨᱮᱧᱟᱹᱧ᱾ ᱦᱮᱸ᱾ ᱡᱟᱛᱨᱟ ᱥᱮᱨᱮᱧ ᱞᱮᱠᱟ ᱜᱮ ᱵᱟᱝ? ᱦᱳᱭ᱾ ᱢᱟᱹᱞᱤ ᱵᱟᱦᱟ, ᱟᱢᱟᱜ ᱵᱟᱯᱞᱟ᱾ ᱡᱟᱛᱨᱟ ᱥᱮᱨᱮᱧ ᱟᱞᱚᱵᱤᱱ ᱞᱟᱸᱫᱟᱭᱟ, ᱚᱱᱟ ᱡᱟᱛᱨᱟ ᱥᱮᱨᱮᱧ ᱫᱚ ᱱᱚᱝᱠᱟ ᱜᱮᱠᱚ ᱥᱮᱨᱮᱧᱟ᱾ ᱫᱮ, ᱤᱧ ᱫᱚ ᱯᱚᱨᱟᱱᱤ ᱟᱲᱟᱝ ᱛᱮ᱾ ᱠᱩᱪᱵᱤ ᱵᱟᱦᱟᱢ ᱵᱟᱦᱟ ᱠᱟᱱ, ᱱᱤᱧ ᱜᱮ ᱯᱚᱨᱟᱱᱤ ᱫᱚ᱾ ᱛᱤᱱᱟᱹᱜ ᱵᱤᱱᱟ? ᱢᱟᱞᱮᱱ ᱵᱟᱦᱟ ᱱᱤᱧ ᱜᱮ ᱯᱚᱨᱟᱱᱤ ᱥᱤᱝᱜᱟ᱾ ᱮᱱᱟ ᱫᱟᱹᱭ, ᱚᱱᱠᱟ ᱠᱚᱫᱚ ᱵᱟᱭ ᱥᱮᱨᱮᱧ ᱟᱠᱟᱫᱼᱟ᱾ ᱟᱡ ᱜᱮ ᱯᱚᱭᱨᱟᱱᱤ ᱥᱤᱝᱜᱟᱨ᱾ ᱪᱮᱫ ᱞᱮᱠᱟ? ᱚᱱᱟ ᱢᱟ ᱡᱷᱚᱛᱚ ᱦᱚᱲ ᱠᱚ ᱵᱟᱰᱟᱭᱟ᱾ ᱚᱱᱟ ᱫᱚ ᱱᱟᱢᱜᱮ ᱯᱚᱨᱟᱭᱱᱤ᱾ ᱚᱱᱟᱜᱮ ᱯᱚᱨᱟᱭᱱᱤ ᱥᱮᱨᱮᱧ ᱠᱟᱜ ᱛᱮ ᱩᱱᱤᱭᱟᱜ ᱧᱩᱛᱩᱢᱮ ᱞᱟᱹᱭ ᱠᱮᱜᱼᱟ᱾ ᱦᱮᱸ᱾ ᱚᱱᱟ ᱫᱚ ᱟᱡ ᱥᱤᱝᱜᱟᱨ ᱫᱚ ᱵᱟᱝ, ᱚᱱᱟ ᱥᱮᱨᱮᱧ ᱯᱚᱨᱟᱭᱱᱤ᱾ ᱦᱳᱭ, ᱥᱮᱨᱮᱧ ᱯᱚᱨᱟᱭᱱᱤ᱾ ᱚ, ᱥᱮᱨᱮᱧ ᱚᱠᱟ ᱞᱮᱠᱟ ᱯᱚᱨᱟᱭᱱᱤ? ᱥᱮᱨᱮᱧ ᱯᱚᱨᱟᱭᱱᱤ, ᱥᱤᱝᱜᱟᱨ ᱯᱚᱨᱟᱭᱱᱤ᱾ ᱟᱹᱵᱤᱱ ᱢᱟ ᱱᱚᱝᱠᱟ ᱵᱤᱱ ᱥᱮᱨᱮᱧᱟ ᱡᱮᱢᱚᱱ ᱫᱚᱠᱛᱟ ᱢᱤᱢᱤᱫ ᱠᱤᱞᱳ ᱵᱤᱱ ᱛᱚᱵᱮᱫ ᱟᱠᱟᱫ᱾ ᱢᱟᱱᱮ ᱡᱟᱛᱨᱟ ᱫᱚ ᱱᱚᱝᱠᱟ ᱜᱮᱠᱚ ᱥᱮᱨᱮᱧᱟ᱾ ᱟᱹᱞᱤᱧ ᱫᱚ ᱚᱱᱠᱟ ᱠᱤᱞᱳ ᱠᱤᱞᱳ ᱜᱮᱞᱤᱧ ᱡᱚᱢᱟ᱾ ᱵᱟᱭ ᱵᱷᱟᱹᱜᱤ ᱥᱟᱺᱦᱤᱡ ᱠᱟᱹᱴᱤᱡ ᱥᱮᱨᱮᱧ ᱵᱤᱱ, ᱩᱛᱤ ᱥᱩᱛᱤ ᱫᱚ᱾ ᱮᱱᱟ ᱚᱠᱟᱨᱮᱢ ᱧᱟᱢ ᱠᱚᱣᱟ ᱢᱟᱥᱮ? ᱟᱞᱟᱝ ᱚᱠᱟᱨᱮᱧ ᱧᱟᱢ ᱠᱚᱣᱟ? ᱪᱤᱱᱛᱟᱹ ᱨᱤᱧ ᱯᱟᱲᱟᱜᱼᱟ᱾ ᱟᱹᱵᱤᱱ ᱥᱮᱨᱮᱧ ᱤᱭᱟᱹᱭ ᱵᱤᱱ ᱱᱟ ᱵᱷᱟᱹᱜᱤ ᱥᱟᱺᱦᱤᱡ, ᱚᱠᱟ ᱥᱮᱨᱮᱧ? ᱮᱱᱟ ᱯᱩᱭᱥᱟᱹ ᱛᱤᱱᱟᱹᱜ ᱠᱟᱛᱮ ᱮᱢᱟ ᱵᱤᱱᱟᱭ? ᱟᱫᱚ ᱮᱱᱟ ᱯᱩᱭᱥᱟᱹ ᱧᱟᱢᱟ ᱵᱤᱱᱟ ᱱᱟ ᱰᱷᱮᱨ ᱧᱚᱜ᱾ ᱯᱩᱭᱥᱟᱹ, ᱯᱩᱭᱥᱟᱹ ᱢᱟ ᱜᱟᱱ ᱫᱚᱨᱠᱟᱨ ᱥᱮ᱾ ᱜᱟᱱᱚᱜᱼᱟ, ᱜᱟᱱᱚᱜᱼᱟ, ᱠᱟᱹᱴᱤᱡ ᱪᱮᱥᱴᱟ ᱧᱚᱜ ᱢᱮ, ᱜᱟᱱᱚᱜᱼᱟ᱾ ᱚᱨᱠᱮᱥᱴᱨᱟ ᱠᱚ ᱤᱫᱤ ᱠᱟᱫᱟ, ᱜᱚᱴᱟ ᱯᱩᱭᱥᱟᱹ ᱮᱢ ᱠᱟᱛᱮ ᱠᱚ ᱤᱫᱤ ᱠᱟᱫᱟ᱾ ᱟᱨ ᱛᱚᱵᱮ ᱫᱚ? ᱩᱱᱤ ᱚᱠᱟ ᱞᱮᱠᱟ ᱵᱷᱟᱭᱨᱟᱞ ᱮᱱᱟ, ᱩᱱᱤ ᱤᱭᱟᱹ ᱵᱟᱫᱨᱟ ᱪᱷᱟᱯᱨᱤ, ᱚᱱᱠᱟ ᱜᱮ ᱱᱩᱭ ᱦᱚᱸ ᱵᱷᱟᱭᱨᱟᱞ ᱪᱟᱵᱟᱜᱼᱟ᱾ ᱟᱢ ᱦᱚᱸ ᱯᱩᱨᱟᱹ ᱵᱷᱟᱭᱨᱟᱞ ᱪᱟᱵᱟᱜ ᱱᱟ᱾ ᱤᱧ ᱫᱚ ᱚᱨᱠᱮᱥᱴᱨᱟ ᱨᱮᱫᱚᱧ ᱵᱷᱟᱭᱨᱟᱞ ᱟᱠᱟᱱᱟ᱾ ᱵᱷᱟᱭᱨᱟᱞ ᱟᱠᱟᱱᱟ? ᱟᱫᱚ ᱡᱟᱛᱨᱟ ᱨᱮᱦᱚᱸ ᱵᱷᱟᱭᱨᱟᱞᱚᱜ ᱢᱮ, ᱧᱩᱛᱩᱢ ᱛᱟᱦᱮᱱ ᱠᱟᱱᱟ᱾ ᱡᱟᱛᱨᱟ ᱨᱮ ᱥᱮᱨᱮᱧ ᱵᱟᱯᱮ ᱠᱩᱥᱤᱭᱟᱜ ᱠᱟᱱ ᱛᱤᱧᱟᱹ? ᱟᱫᱚ ᱠᱩᱥᱤ ᱫᱚᱞᱮ ᱠᱩᱥᱤᱭᱟᱜ ᱠᱟᱱ ᱛᱟᱢᱟ, ᱟᱹᱞᱤᱧ ᱢᱟ ᱟᱨᱚ ᱠᱚᱲᱟ ᱠᱩᱲᱤ ᱞᱤᱧ ᱥᱮᱨᱮᱧ ᱠᱮᱫ᱾ ᱟᱫᱚ ᱮᱱᱟ ᱨᱟᱦᱟ ᱟᱲᱟᱝ ᱢᱟᱱᱮ ᱞᱟᱛᱟᱨ ᱧᱚᱜ ᱞᱟᱹᱭᱟᱵᱤᱱ ᱠᱟᱱᱟ, ᱪᱮᱛᱟᱱ ᱧᱚᱜ ᱞᱟᱹᱭᱟᱵᱤᱱ, ᱟᱹᱵᱤᱱ ᱫᱚ ᱟᱹᱵᱤᱱ ᱜᱮᱵᱤᱱ ᱛᱩᱞᱩᱜ ᱠᱟᱱᱟ, ᱞᱟᱛᱟᱨᱚᱜ ᱠᱟᱱᱟ ᱵᱤᱱ᱾ ᱟᱨᱚ ᱟᱲᱟᱝ ᱠᱚ ᱛᱟᱦᱮᱱᱟ᱾ ᱟᱲᱟᱝ ᱫᱚᱞᱤᱧ ᱜᱟᱱᱟ᱾ ᱚᱱᱟ ᱥᱟᱸᱜᱮ ᱥᱟᱝ ᱢᱤᱫᱴᱮᱡ ᱥᱤᱱ ᱠᱚᱨᱟᱣ ᱵᱤᱱ᱾ ᱡᱟᱦᱟᱱᱟᱜ ᱜᱮ, ᱜᱩᱡᱩᱜ ᱥᱤᱱ᱾ ᱢᱟᱥᱮ, ᱤᱭᱟᱹ, ᱜᱩᱡᱩᱜ ᱠᱟᱱᱟ᱾ ᱯᱮᱛᱷᱮᱴᱤᱠ ᱰᱟᱭᱞᱚᱜ ᱢᱮ ᱢᱟ᱾ ᱫᱟᱹᱭ ᱫᱚ ᱵᱟᱝ ᱠᱟᱱᱟ᱾ ᱫᱟᱫᱟ᱾ ᱥᱚᱵᱚᱜ ᱠᱟᱜ ᱢᱮᱭᱟ ᱠᱚ ᱪᱷᱩᱨᱤ, ᱜᱩᱡᱩᱜ ᱠᱟᱱᱟ, ᱚᱱᱟ ᱢᱩᱪᱟᱹᱫᱟᱜ ᱠᱚᱨᱟᱣ ᱢᱮ᱾ ᱢᱟᱱᱮ ᱡᱚᱨᱚᱜ ᱠᱟᱱ ᱛᱟᱢᱟ, ᱥᱚᱵᱚᱜ ᱠᱟᱜ ᱢᱮᱭᱟ ᱠᱚ᱾ ᱢᱟᱭᱟᱢ ᱡᱚᱨᱚᱜ ᱠᱟᱱᱟ, ᱦᱳᱭ, ᱢᱟᱭᱟᱢ᱾ ᱢᱟᱭᱟᱢ ᱡᱚᱨᱚᱜ ᱠᱟᱱᱟ᱾ ᱢᱟᱹᱭ, ᱢᱟᱹᱭ ᱱᱟ᱾ ᱫᱟᱹᱭᱱᱟ᱾ ᱟᱫᱚ ᱵᱟᱹᱧ ᱵᱟᱧᱪᱟᱣ ᱮᱱᱟ, ᱢᱟᱹᱭ᱾ ᱪᱮᱫᱟᱜ ᱱᱟ? ᱤᱧ ᱫᱚ ᱱᱚᱣᱟ ᱫᱷᱟᱹᱨᱛᱤ ᱯᱩᱨᱤ ᱵᱟᱹᱜᱤ ᱠᱟᱛᱮ ᱥᱩᱫᱟᱹᱭ ᱫᱤᱱ ᱞᱟᱹᱜᱤᱫ ᱤᱧ ᱚᱱᱠᱟ ᱛᱮ ᱵᱟᱭ ᱫᱟᱹᱲ ᱵᱮᱨᱮᱫᱼᱟ ᱜᱚᱡᱤ ᱡᱚᱦᱚᱜ᱾ ᱤᱧ ᱫᱚ ᱪᱮᱫ ᱥᱮᱨᱮᱧ ᱱᱚᱣᱟ ᱫᱚ ᱱᱟ? ᱟᱲᱟᱯ ᱫᱚ᱾ ᱟᱲᱟᱯ ᱫᱚ ᱚᱱᱠᱟ ᱜᱮ᱾ ᱚᱱᱠᱟ ᱫᱚ ᱵᱟᱝᱟ᱾ ᱦᱳᱭ᱾ ᱟᱲᱟᱯ ᱫᱚ ᱠᱷᱟᱹᱞᱤᱢ ᱜᱟᱨᱡᱟᱜᱼᱟ᱾ ᱦᱳᱭ, ᱩᱱᱤ ᱢᱟ ᱫᱟᱹᱲ ᱠᱟᱛᱮ ᱜᱮ ᱟᱢ ᱫᱚ ᱱᱟ ᱵᱟᱭ ᱵᱟᱲᱟᱭᱟ᱾ ᱚᱱᱠᱟ ᱜᱮ᱾ ᱟᱲᱟᱯ ᱫᱚᱠᱚ ᱜᱟᱨᱡᱟᱜᱼᱟ᱾ ᱜᱟᱨᱡᱟᱜᱼᱟ ᱠᱚ᱾ ᱡᱟᱛᱨᱟᱢ ᱪᱮᱫ ᱟᱹᱧ ᱠᱟᱱᱟ ᱵᱟᱲᱟ ᱜᱮ? ᱡᱟᱛᱨᱟᱢ ᱪᱮᱫ ᱟᱹᱧ ᱠᱟᱱᱟ? ᱦᱮᱸ? ᱤᱧ ᱫᱚ ᱪᱮᱫ ᱵᱟᱹᱧ ᱡᱟᱛᱨᱟ ᱵᱟᱞᱟ ᱠᱟᱱ ᱞᱮᱠᱟ? ᱤᱧ ᱪᱮᱫ ᱟᱢ ᱚᱠᱟᱨᱮᱢ ᱡᱟᱛᱨᱟ ᱠᱟᱱᱟ? ᱟᱢ ᱫᱚ ᱦᱮᱱᱟᱜ, ᱟᱢᱟᱜ ᱚᱨᱠᱮᱥᱴᱨᱟ ᱨᱮ ᱢᱮᱱᱟᱜ᱾ ᱰᱷᱟᱹᱥᱩᱱ ᱰᱷᱟᱹᱥᱩᱱ ᱚᱱᱠᱟ ᱜᱮ ᱢᱮᱱᱮ ᱡᱮ᱾ ᱵᱟᱹᱧ ᱡᱟᱛᱨᱟ ᱠᱟᱜᱼᱟ, ᱠᱷᱟᱹᱞᱤ ᱡᱟᱛᱨᱟᱭ ᱪᱮᱫ ᱟᱹᱧ ᱠᱟᱱᱟ᱾ ᱡᱟᱛᱨᱟ ᱢᱮᱱᱟᱜ, ᱤᱧ ᱜᱤᱧ ᱡᱟᱛᱨᱟ᱾ ᱟᱨ ᱚᱠᱟ ᱟᱲᱟᱯ ᱠᱚ ᱢᱮᱛᱟᱜᱼᱟ, ᱚᱠᱟ ᱥᱮᱨᱮᱧ, ᱚᱠᱟᱨᱮ ᱪᱮᱫ ᱠᱚ ᱪᱤᱠᱟᱹ, ᱢᱚᱪᱟ ᱛᱮᱜᱮ ᱡᱚᱛᱚᱧ ᱨᱩᱣᱟᱹᱢᱟ ᱵᱩᱡᱷᱟᱹᱣ᱾ ᱢᱟᱥᱮ ᱵᱮᱛᱟᱝ ᱛᱟᱝ᱾ ᱵᱮᱛᱟᱝ ᱛᱟᱝ ᱫᱚ ᱵᱟᱝᱟ, ᱵᱤᱞᱤᱭᱟᱱ ᱛᱟᱲᱟᱢ ᱡᱚᱠᱷᱚᱱ ᱴᱩᱰᱩᱝ᱾ ᱪᱟᱣ, ᱪᱩᱪᱩᱱ᱾ ᱭᱳ! ᱰᱩᱥ! ᱵᱟᱯ ᱨᱮ, ᱪᱮᱫ ᱞᱮᱠᱟ ᱟᱹᱵᱤᱱᱟᱜ ᱢᱮᱡᱤᱠ ᱫᱚ ᱠᱞᱤᱭᱟᱨ ᱫᱚ ᱚᱱᱠᱟ᱾ ᱵᱟᱲᱟᱭ ᱜᱮᱭᱟᱞᱤᱧ᱾ ᱡᱚᱛᱚ ᱵᱟᱲᱟᱭ᱾ ᱚᱱᱟ ᱵᱤᱞᱤᱭᱟᱱ ᱞᱟᱸᱫᱟ, ᱟᱢ ᱫᱚ ᱪᱮᱫ ᱮᱢ ᱵᱤᱞᱤᱭᱟᱱ ᱞᱟᱸᱫᱟ? ᱚᱱᱟ ᱤᱭᱟᱹ ᱠᱟᱛᱷᱟ ᱫᱚ ᱟᱞᱚᱢ ᱫᱚᱠᱷᱚ᱾ ᱫᱮᱱᱟ ᱠᱚᱰᱞᱮᱥ ᱠᱚ ᱮᱢ ᱠᱟᱜ ᱛᱤᱧ ᱵᱟᱹᱵᱤᱱ ᱧᱟᱢᱟ᱾ ᱦᱟᱯᱮ, ᱡᱟᱛᱨᱟ ᱪᱟᱞᱟᱜ ᱠᱟᱱᱟ, ᱢᱟᱱᱮ, ᱡᱟᱛᱨᱟ᱾ ᱤᱧ ᱵᱟᱹᱧ ᱵᱟᱲᱟᱭ ᱞᱮᱠᱟ᱾ ᱵᱟᱞᱟᱝ ᱵᱟᱲᱟᱭ ᱞᱮᱠᱟ᱾ ᱟᱹᱵᱤᱱ ᱫᱚᱨᱠᱟᱨ ᱵᱟᱝ, ᱟᱹᱵᱤᱱ ᱞᱮᱠᱟᱱ ᱥᱤᱝᱜᱟᱨ᱾ ᱤᱫᱤ ᱛᱟᱵᱮᱱ᱾ ᱤᱭᱟᱹ, ᱫᱮᱠᱷᱟ ᱢᱮ᱾ ᱟᱢ ᱞᱮᱠᱟ ᱡᱟᱛᱨᱟ ᱪᱟᱞᱟᱜ ᱠᱟᱱᱟ᱾ ᱤᱧ ᱡᱮᱢᱚᱱ ᱵᱟᱹᱧ ᱡᱟᱛᱨᱟ ᱠᱟᱜ ᱞᱮᱠᱟ᱾ ᱦᱳᱭ, ᱡᱟᱛᱨᱟ, ᱚᱠᱟᱨᱮᱢ ᱡᱟᱛᱨᱟ ᱠᱮᱫᱟ? ᱚᱠᱟᱨᱮᱢ ᱡᱟᱛᱨᱟ ᱵᱟᱝᱟ᱾ ᱠᱮᱫᱟ? ᱟᱯᱮ, ᱟᱢ ᱫᱚ ᱦᱚᱞᱟ ᱢᱟᱦᱫᱮᱨ, ᱮ, ᱞᱟᱹᱭ ᱟᱯᱮ, ᱤᱭᱟᱹ, ᱡᱟᱛᱨᱟ ᱠᱩᱲᱤ ᱵᱤᱨᱤᱫ ᱮᱱᱟ, ᱚᱠᱚᱭ ᱢᱮᱥᱟ ᱦᱚᱞᱟ ᱢᱟᱦᱫᱮᱨ, ᱦᱚᱞᱟ ᱢᱟᱦᱫᱮᱨ ᱡᱟᱛᱨᱟ᱾ ᱮᱱᱟ ᱦᱚᱞᱟ ᱢᱟᱦᱫᱮᱨ ᱮ ᱢᱤᱛᱟᱹᱧ ᱠᱟᱱᱟ᱾ ᱮᱱᱟ ᱜᱤᱫᱽᱨᱟᱹ ᱠᱷᱚᱱ ᱡᱟᱛᱨᱟ ᱫᱚ ᱱᱟ ᱜᱤᱫᱽᱨᱟᱹ ᱠᱷᱚᱱ ᱫᱚ᱾ ᱚᱠᱟ ᱰᱷᱤᱯᱪᱩᱭ ᱪᱷᱟᱛᱟ ᱚᱯᱮᱨᱟ ᱨᱮᱢ ᱡᱟᱛᱨᱟ ᱠᱮᱜᱼᱟ, ᱤᱱᱟᱹ ᱯᱚᱨᱮ ᱥᱮᱸᱜᱮᱞ ᱥᱩᱥᱩᱨ ᱵᱟᱝ ᱨᱮ, ᱤᱱᱟᱹ ᱯᱚᱨᱮ ᱪᱮᱫ, ᱤᱭᱟᱹ, ᱪᱮᱫ ᱟᱨ ᱢᱤᱫᱴᱟᱝ, ᱪᱮᱫ? ᱤᱭᱟᱹ, ᱟᱹᱰᱤ ᱵᱟᱹᱠᱤᱱ ᱵᱟᱲᱟᱭᱟ, ᱱᱩᱠᱤᱱ ᱵᱟᱹᱠᱤᱱ ᱵᱟᱲᱟᱭᱟ, ᱠᱷᱟᱹᱞᱤ ᱨᱚᱲ ᱜᱮᱠᱤᱱ ᱨᱚᱲᱟ᱾ ᱟᱨ ᱢᱤᱫᱴᱟᱝ ᱪᱮᱫ? ᱟᱨ ᱢᱤᱫᱴᱟᱝ? ᱵᱟᱹᱵᱤᱱ ᱵᱟᱲᱟᱭᱟ ᱱᱟ, ᱚᱠᱟ ᱯᱟᱹᱴᱤ ᱠᱚᱨᱮᱧ ᱛᱟᱦᱮᱸ ᱠᱟᱱᱟ᱾ ᱜᱤᱫᱤ ᱟᱞᱟᱝ ᱚᱯᱮᱨᱟ᱾ ᱜᱤᱫᱤ ᱟᱞᱟᱝ ᱚᱯᱮᱨᱟ᱾ ᱜᱤᱫᱤ ᱟᱞᱟᱝ ᱚᱯᱮᱨᱟ᱾ ᱚᱱᱟ ᱨᱮᱦᱚᱸ ᱞᱤᱧ ᱧᱮᱞ ᱟᱠᱟᱫ᱾ ᱵᱟᱹᱫ ᱵᱟᱝᱟ, ᱦᱮᱸ? ᱪᱟᱯᱲᱟ ᱵᱟᱹᱨᱩᱰᱟᱝ ᱚᱯᱮᱨᱟ ᱨᱮᱦᱚᱸ ᱡᱟᱛᱨᱟ ᱠᱟᱱᱟ᱾ ᱪᱟᱯᱲᱟ ᱵᱟᱹᱨᱩᱰᱟᱝ ᱨᱮ᱾ ᱟᱫᱚ? ᱪᱮᱫ ᱮᱢ ᱨᱩ ᱞᱮᱫ ᱛᱟᱦᱮᱸᱫ ᱪᱟᱯᱲᱟ ᱵᱟᱹᱨᱩᱰᱟᱝ ᱨᱮ? ᱚᱱᱟ ᱨᱮ ᱠᱚᱢᱮᱰᱤ ᱛᱟᱦᱮᱸ ᱠᱟᱱᱟ᱾ ᱪᱟᱯᱲᱟ ᱵᱟᱹᱨᱩᱰᱟᱝ ᱨᱮ᱾ ᱚᱱᱟ ᱨᱮ ᱫᱚᱱ ᱵᱟᱲᱟ ᱠᱮᱫᱟ ᱪᱟᱹᱲᱩᱵ ᱪᱟᱹᱲᱩᱵ, ᱵᱟᱢ ᱧᱮᱞ ᱞᱮᱫᱮᱭᱟ? ᱵᱟᱭ ᱵᱟᱲᱟᱭᱟ᱾ ᱦᱚᱲ ᱪᱤᱱᱦᱟᱹᱣ ᱜᱮ ᱵᱟᱭ ᱵᱟᱲᱟᱭᱟ᱾ ᱦᱚᱲ ᱪᱤᱱᱦᱟᱹᱣ᱾ ᱟᱢ ᱦᱚᱲ ᱪᱤᱱᱦᱟᱹᱣ ᱵᱟᱢ ᱵᱟᱲᱟᱭᱟ, ᱚᱱᱟ ᱵᱟᱢ ᱤᱧ ᱦᱟᱱᱟ ᱠᱩᱠᱢᱩ ᱛᱮ ᱟᱹᱰᱤ ᱜᱟᱱᱤᱧ ᱡᱟᱛᱨᱟ ᱠᱟᱜᱼᱟ᱾ ᱠᱩᱠᱢᱩ ᱛᱮ? 5 ᱴᱟ ᱵᱟᱡᱮ᱾ ᱫᱟᱹᱭ ᱫᱚ ᱥᱟᱹᱨᱤ ᱜᱮ᱾ ᱡᱟᱛᱨᱟ ᱠᱟᱜᱼᱟ᱾ ᱡᱚᱛᱚᱧ ᱱᱚᱣᱟ ᱮᱱᱮᱡ ᱠᱚᱫᱚᱧ ᱵᱟᱲᱟᱭ ᱜᱮᱭᱟ᱾ ᱚᱱᱠᱟ ᱫᱚ, ᱚᱱᱟ ᱫᱚ ᱱᱚᱜᱼᱚᱭ ᱱᱚᱝᱠᱟ ᱯᱩᱭᱞᱩ ᱫᱚ᱾ ᱚᱱᱟ ᱱᱚᱣᱟ ᱫᱚ ᱵᱚᱸᱜᱟ ᱥᱮᱨᱮᱧ ᱨᱮ ᱢᱚᱱᱮ ᱵᱚᱸᱜᱟ ᱥᱮᱨᱮᱧ ᱨᱮ᱾ ᱟᱢ ᱞᱟᱹᱭ ᱢᱮᱥᱮ, ᱚᱠᱟ ᱠᱚᱨᱮ ᱚᱱᱟ ᱜᱮᱞᱟᱝ ᱪᱟᱞᱟᱜᱼᱟ? ᱯᱟᱹᱱᱤᱨ ᱯᱨᱤᱭᱚ ᱫᱮᱞᱟ ᱟᱸᱜᱚᱱ ᱢᱮ᱾ ᱚᱱᱟ ᱥᱮᱨᱮᱧ ᱚᱱᱟ ᱛᱤᱱᱟᱹᱜ ᱪᱮᱦᱨᱟ ᱵᱩᱡᱷᱟᱹᱜ ᱠᱟᱱᱟ᱾ ᱚᱱᱟ ᱦᱚᱸ ᱢᱮᱱᱟᱜ ᱟᱭᱳ, ᱟᱭᱳ, ᱮᱜᱮᱨᱟ, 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 ᱵᱟᱵᱟᱭ ᱨᱚᱦᱮᱫᱟᱭ, ᱨᱚᱦᱮᱫᱟᱭ, ᱨᱚᱦᱮᱫᱟᱭ᱾ ᱥᱩᱨᱩ ᱵᱟᱹᱞᱤ, ᱡᱩᱲ ᱫᱟᱱᱟᱝ ᱨᱮ ᱟᱢ ᱫᱚ᱾ ᱟᱞᱮᱭᱟᱜ ᱦᱚᱸ ᱚᱱᱟ ᱫᱚᱞᱮ ᱱᱚᱝᱠᱟᱭ ᱛᱟᱦᱮᱸᱜᱼᱟ, ᱥᱩᱨᱩ ᱵᱟᱹᱞᱤ, ᱡᱩᱲ ᱫᱟᱱᱟᱝ ᱨᱮ ᱟᱢ ᱫᱚ ᱵᱟᱠᱚ ᱪᱚ᱾ ᱚᱱᱟ ᱢᱮᱱᱟᱜ ᱛᱟᱞᱮᱭᱟ᱾ ᱱᱤᱛ ᱟᱞᱟᱝ ᱞᱮ ᱞᱟᱹᱭ ᱠᱮᱫ ᱠᱷᱟᱡ ᱞᱟᱹᱭ ᱜᱚᱫᱟ᱾ ᱠᱩᱠᱢᱩ ᱛᱮ ᱟᱡ ᱫᱚᱭ ᱵᱟᱲᱟᱭᱟ, ᱠᱩᱠᱢᱩ ᱛᱮ᱾ ᱵᱟᱝ, ᱟᱞᱮ ᱦᱚᱸᱞᱮ ᱡᱟᱛᱨᱟ ᱵᱟᱲᱟ ᱠᱟᱜ ᱵᱟᱝ᱾ ᱦᱮᱸ, ᱪᱮᱫ ᱞᱮᱠᱟ ᱢᱮᱱᱟᱜ ᱵᱟᱲᱟ ᱠᱟᱜ? ᱦᱮᱸ? ᱛᱚᱵᱮ ᱮᱱᱮᱡ ᱢᱮ᱾ ᱟᱞᱮ ᱫᱚ ᱞᱚᱵ ᱥᱮᱨᱮᱧ ᱨᱮ ᱵᱟᱥᱮ᱾ ᱞᱚᱵ ᱥᱮᱨᱮᱧ ᱨᱮ ᱢᱮᱱᱟᱜ ᱢᱟᱱᱮ, ᱛᱟᱦᱮᱱᱟ᱾ ᱤᱭᱟᱹ, ᱱᱚᱝᱠᱟ ᱠᱟᱛᱮ, ᱱᱚᱝᱠᱟ᱾ ᱱᱚᱝᱠᱟ, ᱱᱚᱝᱠᱟ, ᱱᱚᱝᱠᱟ᱾ ᱱᱚᱣᱟ ᱟᱨ ᱛᱚᱵᱮ? ᱢᱮᱱᱟᱜ ᱠᱟᱫᱟ ᱱᱚᱣᱟ, ᱛᱟᱯᱚᱨᱮ ᱤᱭᱟᱹ, ᱱᱚᱝᱠᱟ ᱠᱟᱛᱮ, ᱱᱚᱝᱠᱟ᱾ ᱱᱚᱝᱠᱟ᱾ ᱱᱚᱝᱠᱟ, ᱚᱱᱟ ᱢᱮᱱᱟᱜ ᱛᱟᱞᱮ᱾ ᱱᱚᱣᱟ ᱫᱚ ᱪᱮᱫ ᱥᱮᱨᱮᱧ ᱫᱮᱠᱷᱟᱣ ᱠᱮᱫ? ᱦᱮᱱᱟᱜᱼᱟ, ᱚᱱᱟ ᱤᱭᱟᱹ ᱥᱮᱨᱮᱧ ᱵᱟᱝ? ᱡᱤᱭᱟᱹᱲ ᱡᱷᱟᱨᱱᱟ ᱚᱠᱟ ᱞᱮᱠᱟ ᱥᱮᱨᱮᱧ? ᱦᱮᱸ? ᱡᱤᱭᱟᱹᱲ ᱡᱷᱟᱨᱱᱟ᱾ ᱡᱤᱭᱟᱹᱲ ᱡᱷᱟᱨᱱᱟ ᱟᱹᱛᱩ ᱫᱷᱟᱨᱮ ᱨᱮ᱾ ᱦᱳᱭ, ᱚᱱᱟ ᱨᱮ᱾ ᱟᱨ ᱛᱚᱵᱮ ᱫᱚ? ᱟᱨ ᱛᱚᱵᱮ ᱫᱚ? ᱛᱮᱧᱟᱝ ᱭᱟ ᱥᱮ ᱪᱮᱫ ᱱᱟ? ᱠᱩᱢᱟᱹᱝ ᱭᱟ᱾ ᱦᱳᱭ, ᱚᱱᱟ ᱠᱚᱨᱮ᱾ ᱱᱚᱝᱠᱟ, ᱱᱚᱝᱠᱟ ᱠᱟᱛᱮ, ᱱᱚᱝᱠᱟ᱾ ᱦᱳᱭ᱾ ᱤᱥ, ᱤᱥ, ᱱᱚᱝᱠᱟ᱾ ᱦᱳᱭ, ᱟᱹᱠᱤᱱᱟᱜ ᱜᱮ ᱱᱚᱝᱠᱟ ᱫᱮᱠᱷᱟᱣ ᱠᱟᱛᱮ᱾ ᱟᱹᱠᱤᱱᱟᱜ ᱵᱤᱨ ᱠᱤᱱ ᱱᱚᱝᱠᱟ᱾ ᱱᱚᱝᱠᱟ ᱥᱤᱝᱜᱟᱨ ᱫᱚ ᱫᱚᱨᱠᱟᱨ ᱵᱟᱝ ᱠᱟᱱᱟ᱾ ᱱᱚᱝᱠᱟ᱾ ᱛᱟᱨᱯᱚᱨᱮ ᱱᱚᱝᱠᱟ᱾ ᱦᱳᱭ, ᱚᱱᱟ ᱟᱹᱪᱩᱨᱚᱜᱼᱟ ᱥᱮ? ᱚᱱᱟ ᱵᱮᱱᱟᱣᱮᱫᱼᱟ ᱱᱟ, ᱱᱚᱝᱠᱟ ᱠᱚᱫᱚ ᱵᱟᱠᱚ ᱮᱱᱮᱡᱟ᱾ ᱦᱮᱸ, ᱱᱚᱝᱠᱟ, ᱱᱚᱝᱠᱟ ᱠᱟᱛᱮ ᱞᱮ ᱪᱟᱞᱟᱜᱼᱟ᱾ ᱦᱳᱭ᱾ ᱟᱫᱚ ᱵᱟᱡᱟᱭ ᱧᱟᱢ ᱪᱮᱫ? ᱯᱩᱨᱟᱹ᱾ ᱪᱮᱫ ᱮᱱᱮᱡ ᱠᱟᱱ? ᱚᱱᱠᱟ ᱮᱱᱮᱡ ᱠᱷᱟᱱ ᱟᱡ ᱟᱢ ᱥᱟᱶ ᱨᱮ ᱡᱟᱦᱟᱸᱭ ᱠᱚᱠᱚ ᱮᱱᱮᱡᱟ, ᱩᱱᱠᱩ ᱫᱚᱠᱚ ᱯᱷᱤᱴ ᱩᱛᱟᱹᱨᱚᱜᱼᱟ᱾ ᱯᱷᱤᱴ᱾ ᱡᱟᱛᱨᱟ ᱠᱤᱱ ᱫᱮᱠᱷᱟᱣᱟᱹᱧ ᱠᱟᱱᱟ᱾ ᱡᱟᱛᱨᱟ ᱠᱤᱱ ᱫᱮᱠᱷᱟᱣᱟᱹᱧ ᱠᱟᱱᱟ᱾ ᱚᱱᱟ ᱤᱭᱟᱹ ᱠᱟᱛᱷᱟ ᱟᱹᱞᱤᱧ ᱤᱫᱤ ᱜᱮ ᱟᱞᱚᱯᱮ ᱤᱫᱤᱞᱤᱧᱟ᱾ ᱵᱟᱹᱞᱤᱧ ᱪᱟᱞᱟᱜᱼᱟ᱾ ᱵᱟᱹᱞᱤᱧ ᱪᱟᱞᱟᱜᱼᱟ᱾ ᱟᱹᱵᱤᱱ ᱛᱮ ᱥᱮᱨᱮᱧ ᱵᱤᱱ, ᱟᱹᱵᱤᱱ ᱛᱮ ᱮᱱᱮᱡ ᱵᱤᱱ, ᱟᱹᱵᱤᱱ ᱛᱮ ᱥᱮᱨᱮᱧ ᱵᱤᱱ ᱟᱨ ᱤᱭᱟᱹᱭ ᱵᱤᱱ᱾ ᱮᱫᱮ, ᱤᱧ ᱴᱷᱤᱠᱟᱹᱧ ᱢᱮ, ᱪᱚᱞᱚ ᱫᱩᱲᱩᱵ ᱟᱛᱮ ᱛᱮᱦᱮᱧ ᱟᱹᱵᱤᱱ ᱥᱮᱨᱮᱧ ᱵᱤᱱ᱾ ᱪᱤᱞᱤ ᱢᱤᱫ ᱦᱚᱲ ᱦᱚᱸ ᱵᱟᱠᱚ ᱛᱟᱦᱮᱱᱟ᱾ ᱟᱹᱵᱤᱱ ᱵᱤᱱ ᱥᱮᱨᱮᱧᱟ ᱡᱚᱠᱷᱚᱱ, ᱢᱤᱫ ᱦᱚᱲ ᱦᱚᱸ ᱵᱟᱠᱚ ᱛᱟᱦᱮᱱᱟ᱾ ᱩᱵᱤ ᱪᱟᱵᱤᱧ ᱮᱢᱟ ᱵᱤᱱᱟ᱾ ᱢᱟ ᱪᱟᱞᱟᱜ ᱵᱤᱱ, ᱡᱟᱛᱨᱟ ᱠᱚ ᱨᱟᱹᱯᱩᱫᱚᱜ ᱛᱟᱯᱮᱭᱟ᱾ ᱡᱩᱫᱤ ᱵᱟᱢ ᱪᱟᱞᱟᱜᱼᱟ, ᱪᱮᱫᱟᱜ ᱱᱟ ᱩᱱᱟᱹᱜ ᱜᱷᱟᱹᱲᱤᱡ ᱴᱟᱭᱤᱢ ᱮᱢ ᱦᱟᱛᱟᱣ ᱠᱮᱫᱟ? ᱡᱟᱛᱨᱟ ᱠᱚ ᱨᱟᱹᱯᱩᱫᱚᱜ ᱛᱟᱯᱮᱭᱟ᱾ ᱦᱮᱸ? ᱟᱹᱰᱤ ᱤᱭᱟᱹ ᱠᱩᱲᱤ ᱠᱟᱱᱟ᱾ ᱛᱤᱱᱟᱹᱜ ᱜᱷᱟᱹᱲᱤᱡ ᱱᱚᱰᱮ ᱦᱮᱡ ᱠᱟᱛᱮ ᱞᱟᱝ ᱫᱩᱲᱩᱵ ᱠᱟᱱᱟ ᱢᱟᱥᱮ? ᱟᱫᱚ ᱢᱟᱲᱟᱝ ᱛᱮ ᱵᱟᱢ ᱞᱟᱹᱭ ᱫᱟᱲᱮᱭᱟᱜ ᱠᱟᱱᱟ, ᱵᱟᱢ ᱫᱟᱲᱮᱭᱟᱜ ᱫᱷᱟᱨᱮᱜ ᱠᱟᱱᱟ, ᱩᱱᱤ ᱵᱤᱲᱜᱤ ᱫᱷᱟᱨᱮ᱾ ᱮ, ᱞᱮ, ᱮ, ᱞᱮ᱾ ᱟᱢ ᱪᱮᱫ ᱮᱢ ᱠᱟᱱᱟ, ᱵᱟᱢ ᱧᱮᱞ ᱠᱟᱱ ᱵᱚᱫᱢᱟᱥ ᱠᱟᱛᱮ᱾ ᱮ, ᱞᱮ᱾ ᱟᱢᱟᱜ ᱟᱹᱞᱤᱧ ᱞᱤᱧ ᱟᱹᱜᱩ ᱠᱮᱫ ᱢᱮᱭᱟ᱾ ᱟᱢ ᱪᱮᱫᱟᱜ ᱮᱢ ᱦᱟᱹᱱᱤ ᱫᱷᱟᱨᱮᱜ ᱠᱟᱱᱟ? ᱚ, ᱟᱥᱛᱮ ᱫᱚ ᱧᱟᱢᱮᱫ ᱫᱚᱭ ᱥᱟᱵ ᱨᱮᱱᱟᱜ᱾ ᱟᱫᱚ ᱵᱟᱭ ᱜᱚᱜ ᱠᱟᱛᱮ ᱞᱤᱧ ᱤᱫᱤ ᱢᱮᱭᱟ ᱵᱟᱲᱮᱢ᱾ ᱮ, ᱞᱮ, ᱟᱫᱚ ᱤᱧ ᱦᱤᱞᱤ ᱠᱟᱱᱟ ᱥᱮ ᱠᱟᱹᱴᱤᱡ, ᱟᱫᱚ ᱠᱟᱹᱴᱤᱡ ᱟᱹᱞᱤᱧ ᱫᱚᱞᱤᱧ ᱪᱤᱞᱤ ᱠᱟᱱᱟ? ᱟᱹᱞᱤᱧ ᱫᱚ ᱪᱤᱞᱤ? ᱟᱹᱵᱤᱱ ᱦᱚᱸ ᱦᱤᱞᱤ ᱜᱮ, ᱟᱫᱚ ᱩᱱᱤ ᱴᱷᱮᱱ ᱫᱚ ᱤᱧ ᱫᱚ ᱯᱨᱚᱯᱷᱤᱴ ᱤᱧ ᱧᱟᱢ ᱫᱚ᱾ ᱚᱱᱟ ᱠᱷᱟᱹᱛᱤᱨ, ᱚᱱᱟ ᱠᱷᱟᱹᱛᱤᱨ ᱜᱮ᱾ ᱱᱚᱝᱠᱟ ᱠᱟᱛᱮ ᱤᱫᱤ ᱢᱮᱭᱟ, ᱵᱚᱥᱛᱟ ᱨᱮᱞᱤᱧ ᱥᱟᱢᱵᱟᱣ ᱢᱮ ᱛᱮᱞᱤᱧ ᱜᱤᱰᱤ ᱠᱟᱢᱟ᱾ ᱦᱟᱯᱮ, ᱤᱧ ᱫᱚ ᱤᱧ ᱞᱤᱧ ᱯᱟᱸᱡᱟ ᱟᱹᱜᱩᱭ ᱞᱮᱜᱮ᱾ ᱢᱟ, ᱟᱹᱵᱤᱱ ᱫᱚ ᱨᱚᱯᱚᱲ ᱦᱟᱛᱟᱲᱚᱜ ᱵᱤᱱ᱾ ᱧᱮᱞᱟᱢ ᱥᱮ ᱱᱟ᱾ ᱪᱟᱞᱟᱜ᱾ ᱪᱷᱤ ᱱᱟ᱾ ᱚᱠᱟᱨᱮ ᱤᱧ ᱫᱚ ᱟᱫᱚ ᱥᱤᱝᱜᱟᱨ ᱠᱩᱲᱤ ᱫᱚᱧ ᱯᱟᱱᱛᱮ ᱠᱚᱣᱟ? ᱦᱮᱞᱳ᱾